ᱡᱚᱦᱟᱨ᱾ ᱦᱩᱞ ᱥᱟᱸᱫᱮᱥ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮᱧ ᱦᱮᱡ ᱮᱱ ᱛᱟᱵᱚᱱᱟ᱾ ᱛᱮᱦᱮᱧ ᱫᱚ ᱦᱟᱲᱟᱢ ᱠᱚ ᱟᱨ ᱠᱚᱲᱟ ᱠᱚ, ᱢᱟᱱᱮ ᱯᱟᱹᱴᱷᱩᱣᱟᱹ ᱡᱩᱣᱟᱹᱱ ᱠᱚᱫᱚ ᱚᱠᱚᱭ ᱠᱚ ᱠᱟᱱᱟ ᱠᱚ ᱟᱨ ᱦᱟᱲᱟᱢ ᱠᱚᱫᱚ ᱚᱠᱚᱭ ᱠᱚ ᱠᱟᱱᱟ ᱠᱚ, ᱱᱚᱜᱼᱚ ᱱᱚᱣᱟ ᱠᱟᱛᱷᱟ ᱠᱟᱹᱴᱤᱡ ᱵᱚᱱ ᱥᱤᱲᱤ ᱵᱤᱥᱲᱤᱭᱟ᱾ ᱟᱥᱚᱞᱮ ᱧᱮᱞ ᱛᱟᱵᱚᱱ ᱯᱮ, ᱮᱠᱫᱚᱢ ᱯᱳᱭᱞᱳ ᱡᱟᱦᱟᱸ ᱠᱟᱛᱷᱟ ᱦᱟᱸᱜ ᱤᱧ ᱢᱮᱱ ᱞᱟᱹᱜᱤᱫᱚᱜ ᱠᱟᱱᱟ, ᱚᱱᱟ ᱫᱚ ᱱᱚᱝᱠᱟ᱾ ᱱᱚᱜᱼᱚᱭ ᱡᱮᱵᱚᱱ ᱠᱚᱭᱚᱜ ᱟᱠᱟᱫᱟ, ᱵᱮᱲᱟ ᱫᱚ ᱯᱩᱵ ᱱᱟᱠᱷᱟ ᱨᱮ ᱨᱟᱠᱟᱵ ᱠᱟᱱᱟᱭ ᱫᱤᱱᱟᱹᱢ ᱦᱤᱞᱳᱜ, ᱟᱨ ᱯᱚᱪᱷᱤᱢ ᱱᱟᱠᱷᱟ ᱨᱮ ᱦᱟᱹᱥᱩᱨᱚᱜ ᱠᱟᱱᱟᱭ᱾ ᱢᱮᱱᱠᱷᱟᱱ ᱥᱟᱬᱮᱥᱮ ᱢᱮᱱᱫᱟ, ᱵᱤᱜᱽᱜᱟᱱᱤ ᱠᱚ ᱢᱮᱱᱫᱟ ᱡᱮ ᱵᱟᱝ, ᱱᱚᱣᱟ ᱫᱷᱟᱹᱨᱛᱤ ᱯᱩᱨᱤ ᱟᱹᱪᱩᱨᱚᱜ ᱠᱟᱱᱟ, ᱵᱮᱲᱟ ᱫᱚ ᱢᱤᱫᱴᱟᱝ ᱴᱷᱟᱶ ᱨᱮᱜᱮ ᱢᱮᱱᱟᱭᱟ᱾ ᱟᱵᱚᱣᱟᱜ ᱥᱟᱶᱛᱟ ᱦᱚᱸᱭ ᱢᱮᱱᱫᱟ, ᱵᱟᱦᱟ ᱥᱮᱨᱮᱧ ᱨᱮ ᱢᱮᱱᱟᱜᱼᱟ᱾ ᱚᱱᱠᱟᱜᱮ ᱦᱚᱲᱢᱚ ᱢᱚᱱᱮ ᱡᱤᱣᱤ ᱛᱮ ᱡᱟᱦᱟᱸᱭ ᱩᱢᱮᱨ ᱠᱟᱛᱮ ᱠᱚ ᱦᱟᱲᱟᱢᱚᱜ ᱠᱟᱱᱟ, ᱩᱱᱠᱩ ᱜᱮ ᱦᱟᱲᱟᱢ ᱫᱚ ᱵᱟᱝ ᱠᱟᱱᱟ ᱠᱚ᱾ ᱥᱟᱶᱦᱮᱫ ᱟᱠᱷᱲᱟ ᱨᱮ, ᱜᱮᱭᱟᱱ ᱪᱚᱨᱪᱟ ᱨᱮᱱᱟᱜ ᱟᱠᱷᱲᱟ ᱨᱮ, ᱞᱟᱹᱲᱦᱟᱹᱭ ᱟᱠᱷᱲᱟ ᱨᱮ, ᱚᱞᱚᱜ ᱯᱟᱲᱦᱟᱣ ᱨᱮ, ᱡᱟᱦᱟᱸᱭ ᱥᱟᱨᱟᱫᱤᱱ ᱜᱮ ᱥᱮᱬᱟ ᱨᱮᱱᱟᱜ ᱤᱪᱪᱷᱟᱹ ᱛᱟᱭ, ᱵᱟᱰᱟᱭ ᱨᱮᱱᱟᱜ ᱥᱟᱱᱟ ᱛᱟᱭ, ᱱᱩᱭ ᱫᱚ ᱜᱩᱡᱩᱜ ᱢᱟᱲᱟᱝ ᱫᱷᱟᱹᱨᱤᱡ ᱮ ᱥᱮᱬᱟᱭᱟ᱾ ᱠᱷᱟᱱ ᱱᱚᱜᱼᱚ ᱱᱚᱣᱟ ᱟᱠᱷᱲᱟ ᱨᱮᱫᱚ ᱱᱩᱠᱩ ᱠᱚᱫᱚ ᱠᱚ ᱯᱟᱹᱴᱷᱩᱣᱟᱹ ᱠᱟᱱᱟ, ᱡᱩᱣᱟᱹᱱ ᱠᱚ ᱠᱟᱱᱟ ᱠᱚ᱾ ᱠᱷᱟᱱ ᱪᱮᱫ ᱞᱮᱠᱟ ᱠᱟᱛᱮ ᱟᱨ ᱚᱠᱚᱭ ᱜᱮ ᱵᱟᱝ ᱠᱚ ᱦᱟᱲᱟᱢ ᱠᱚ ᱠᱟᱱᱟ? ᱛᱮᱦᱮᱧ ᱫᱚ ᱱᱚᱜᱼᱚ ᱱᱚᱣᱟ ᱜᱮ ᱛᱮᱦᱮᱧ ᱵᱚᱱ ᱥᱤᱲᱤ ᱵᱤᱥᱲᱤᱭᱟ, ᱥᱚᱜ ᱥᱮᱴᱮᱡᱟ᱾ ᱱᱚᱣᱟ ᱛᱮᱦᱮᱧ ᱡᱩᱫᱤ ᱟᱵᱚ ᱛᱟᱞᱟᱨᱮ ᱴᱷᱟᱹᱣᱠᱟᱹ ᱵᱟᱝ ᱴᱷᱟᱹᱣᱠᱟᱹᱜᱼᱟ, ᱱᱚᱣᱟ ᱡᱩᱫᱤ ᱛᱮᱦᱮᱧ ᱟᱵᱚ ᱛᱟᱞᱟᱨᱮ ᱵᱟᱵᱚᱱ ᱯᱩᱥᱴᱟᱹᱣ ᱫᱟᱲᱮᱭᱟᱜᱼᱟ, ᱛᱟᱦᱚᱞᱮ ᱠᱷᱟᱱ ᱟᱱᱟᱴ ᱚᱠᱟᱨᱮ ᱛᱮᱭᱟᱨᱚᱜᱼᱟ? ᱟᱱᱟᱴ ᱫᱚ ᱚᱸᱰᱮ ᱛᱮᱭᱟᱨᱚᱜᱼᱟ, ᱚᱱᱮ ᱡᱮ ᱢᱤᱫᱴᱟᱝ ᱥᱚᱢᱨᱟᱡᱽ ᱵᱟᱹᱵᱩ ᱡᱟᱦᱟᱸ ᱞᱮᱠᱟᱭ ᱠᱚᱢᱮᱱᱴ ᱠᱟᱫᱟ, "ᱜᱚᱢᱠᱮ, ᱱᱚᱣᱟ ᱠᱚ ᱠᱟᱛᱷᱟ ᱟᱢᱟᱜ ᱠᱤ ᱨᱚᱲ ᱥᱚᱵᱷᱟᱜ ᱠᱟᱱᱟ?" ᱵᱟᱭ ᱵᱩᱡᱷᱟᱹᱣ ᱫᱟᱲᱮ ᱠᱟᱣᱫᱟ ᱡᱮ ᱤᱧ ᱦᱚᱸ ᱢᱤᱫᱴᱟᱝ ᱤᱧ ᱯᱟᱹᱴᱷᱩᱣᱟᱹ ᱠᱟᱱᱟ᱾ ᱱᱚᱜᱼᱚᱭ ᱡᱮ ᱱᱚᱣᱟ ᱴᱷᱟᱶ ᱠᱟᱱᱟ, ᱱᱚᱜᱼᱚ ᱱᱚᱣᱟ ᱴᱷᱟᱶ ᱵᱟᱰᱟᱭ ᱨᱮᱱᱟᱜ ᱡᱟᱦᱟᱸ ᱴᱷᱟᱶ, ᱱᱚᱜᱼᱚ ᱱᱚᱣᱟ ᱴᱷᱟᱶ ᱠᱷᱚᱱ ᱵᱚᱱ ᱦᱚᱥᱚᱨ ᱥᱟᱦᱟᱜᱼᱟ᱾ ᱚᱱᱟᱛᱮ ᱛᱮᱦᱮᱧ ᱫᱚᱵᱚᱱ ᱵᱟᱰᱟᱭ ᱧᱚᱜ ᱞᱮᱜᱮ ᱠᱟᱹᱴᱤᱡ, ᱟᱨ ᱠᱟᱹᱴᱤᱡ ᱵᱚᱱ ᱯᱩᱥᱴᱟᱹᱜᱼᱟ᱾ ᱚᱱᱛᱚᱛᱚ ᱯᱚᱠᱠᱷᱮ ᱤᱧᱟᱹᱜ ᱡᱟᱭᱜᱟ ᱠᱷᱚᱱ, ᱤᱧ ᱡᱟᱦᱟᱸ ᱞᱮᱠᱟ ᱠᱟᱛᱮᱧ ᱩᱭᱦᱟᱹᱨ ᱟᱠᱟᱫᱟ, ᱤᱧ ᱡᱟᱦᱟᱸ ᱞᱮᱠᱟ ᱠᱟᱛᱮᱧ ᱵᱩᱡᱽ ᱵᱟᱲᱟ ᱟᱠᱟᱫᱟ ᱱᱚᱣᱟ ᱴᱷᱟᱶ, ᱱᱚᱣᱟ ᱤᱧᱟᱹᱜ ᱵᱚᱠᱛᱚᱵᱵᱚ ᱥᱟᱞᱟᱜ ᱟᱯᱮ ᱡᱟᱦᱟᱸᱭ ᱟᱸᱡᱚᱢᱤᱭᱟᱹ ᱠᱚ ᱠᱟᱱᱟ ᱯᱮ, ᱤᱧ ᱥᱟᱶ ᱫᱤᱱᱟᱹᱢ ᱨᱮ ᱡᱟᱦᱟᱸᱭ ᱢᱮᱱᱟᱜ ᱯᱮᱭᱟ, ᱡᱟᱦᱟᱸᱭ ᱜᱮ ᱱᱚᱣᱟ ᱵᱷᱤᱰᱤᱭᱳ ᱯᱮ ᱟᱸᱡᱚᱢᱮᱫ ᱛᱟᱵᱚᱱᱟ, ᱱᱩᱠᱩ ᱯᱮ ᱮᱠᱢᱚᱛ ᱦᱩᱭᱩᱜᱼᱟ, ᱢᱤᱫ ᱢᱚᱱᱮᱭᱟᱱ ᱦᱩᱭ ᱜᱚᱫᱚᱜ ᱟᱵᱚᱱ, ᱱᱚᱝᱠᱟ ᱵᱟᱝ ᱦᱩᱭ ᱫᱟᱲᱮᱭᱟᱜᱼᱟ᱾ ᱢᱮᱱᱠᱷᱟᱱ ᱤᱧ ᱫᱚ ᱥᱟᱨᱟᱫᱤᱱ ᱜᱮ ᱢᱤᱫᱴᱟᱝ ᱠᱟᱛᱷᱟᱧ ᱢᱮᱱᱫᱟ, ᱤᱧ ᱦᱚᱸ ᱡᱟᱦᱟᱸᱧ ᱢᱮᱱ ᱮᱫᱟ, ᱱᱚᱣᱟ ᱦᱚᱸ ᱟᱢ ᱦᱚᱸ ᱩᱭᱦᱟᱹᱨ ᱢᱮ᱾ ᱟᱢ ᱡᱚᱠᱷᱚᱱ ᱜᱮᱢ ᱠᱚᱢᱮᱱᱴ ᱟᱹᱧᱟ, ᱤᱧ ᱟᱢᱟᱜ ᱠᱟᱛᱷᱟᱧ ᱩᱭᱦᱟᱹᱨᱟ, ᱟᱨ ᱤᱧ ᱡᱟᱦᱟᱸᱧ ᱨᱚᱲ ᱮᱫᱟ, ᱟᱢ ᱦᱚᱸ ᱚᱱᱟ ᱩᱭᱦᱟᱹᱨ ᱢᱮ᱾ ᱛᱟᱦᱚᱞᱮ ᱠᱷᱟᱱ ᱪᱮᱫ ᱪᱤᱠᱟᱹᱜᱼᱟ? ᱱᱚᱜᱼᱚ ᱱᱚᱣᱟ ᱴᱷᱟᱶ ᱨᱮᱱᱟᱜ ᱨᱮᱞ ᱠᱚᱰᱚᱨ, ᱱᱚᱜᱼᱚ ᱱᱚᱣᱟ ᱴᱷᱟᱶ ᱨᱮᱱᱟᱜ ᱥᱤᱲᱤ ᱵᱤᱥᱲᱤ, ᱱᱚᱜᱼᱚ ᱱᱚᱣᱟ ᱴᱷᱟᱶ ᱨᱮᱱᱟᱜ ᱥᱚᱜ ᱥᱮᱴᱮᱡ ᱛᱮ ᱢᱤᱫ ᱫᱤᱱ ᱟᱵᱚ ᱛᱟᱞᱟᱨᱮ ᱵᱳᱜᱮ ᱡᱤᱱᱤᱥ ᱵᱚᱱ ᱵᱚᱨᱠᱮᱛ ᱩᱰᱩᱠ ᱫᱟᱲᱮᱭᱟᱜᱼᱟ᱾ ᱱᱚᱣᱟ ᱦᱩᱭᱩᱜ ᱠᱟᱱᱟ ᱤᱧᱟᱹᱜ ᱯᱟᱹᱛᱭᱟᱹᱣ, ᱤᱧᱟᱹᱜ ᱚᱱᱟ ᱯᱟᱹᱛᱭᱟᱹᱣ ᱴᱷᱟᱶ ᱠᱷᱚᱱ ᱤᱧ ᱫᱚ ᱛᱮᱦᱮᱧ ᱤᱭᱩᱴᱤᱭᱩᱵ ᱨᱤᱧ ᱨᱚᱲ ᱮᱫᱟ᱾ ᱱᱚᱣᱟ ᱦᱚᱸ ᱠᱟᱛᱷᱟ ᱠᱟᱱᱟ, ᱮᱠᱫᱚᱢᱤᱧ ᱱᱟᱣᱟ ᱜᱮᱭᱟ, ᱡᱟᱦᱟᱸᱭ ᱮᱰᱤᱴ ᱮᱫ ᱛᱟᱹᱞᱤᱧᱟᱭ ᱱᱩᱭ ᱦᱚᱸ ᱩᱱᱟᱹᱜ ᱵᱟᱭ ᱜᱟᱱ ᱛᱟᱹᱞᱤᱧᱟ, ᱚᱱᱟ ᱠᱷᱟᱹᱛᱤᱨ ᱛᱮ ᱵᱟᱹᱞᱤᱧ ᱮᱰᱤᱴ ᱜᱟᱱ ᱫᱟᱲᱮᱭᱟᱜ ᱠᱟᱱᱟ ᱟᱹᱞᱤᱧ ᱫᱚ᱾ ᱱᱚᱣᱟ ᱦᱚᱸ ᱴᱷᱤᱠ, ᱢᱮᱱᱠᱷᱟᱱ ᱮᱱᱦᱚᱸ ᱢᱩᱞ ᱡᱟᱦᱟᱸ ᱵᱚᱠᱛᱚᱵᱵᱚ ᱠᱟᱱᱟ, ᱚᱨᱛᱷᱟᱛ ᱥᱟᱛᱟᱢ ᱡᱟᱦᱟᱸ ᱠᱟᱱᱟ, ᱡᱟᱦᱟᱸ ᱥᱟᱛᱟᱢ ᱪᱮᱛᱟᱱ ᱨᱮ ᱨᱚᱲᱚᱜ ᱠᱟᱱᱟ, ᱚᱱᱟ ᱵᱤᱥᱚᱭ ᱟᱯᱮ ᱫᱚ ᱥᱚᱜ ᱥᱮᱴᱮᱡ ᱛᱟᱵᱚᱱ ᱯᱮ, ᱟᱯᱮ ᱩᱭᱦᱟᱹᱨ ᱛᱟᱵᱚᱱ ᱯᱮ᱾ ᱱᱚᱣᱟ ᱜᱮ ᱤᱧᱟᱹᱜ ᱥᱟᱱᱟᱢ ᱟᱸᱡᱚᱢᱤᱭᱟᱹ ᱠᱚᱴᱷᱮᱱ, ᱜᱟᱛᱮ ᱠᱚᱴᱷᱮᱱ ᱱᱮᱦᱚᱨ ᱫᱚ ᱠᱟᱱᱟ᱾ ᱧᱮᱞ ᱯᱮ, ᱢᱤᱫᱴᱟᱝ 50 ᱵᱚᱪᱷᱚᱨ ᱩᱢᱮᱨ ᱛᱟᱭ, ᱫᱚᱢᱮ ᱵᱟᱰᱟᱭ ᱥᱟᱱᱟ ᱛᱟᱭ, ᱥᱮᱬᱟ ᱡᱚᱝ ᱨᱮᱱᱟᱜ ᱥᱟᱱᱟ ᱢᱮᱱᱟᱜ ᱛᱟᱭᱟ᱾ ᱤᱧ ᱴᱷᱮᱱ ᱫᱚ ᱩᱱᱤ ᱫᱚ ᱯᱟᱹᱴᱷᱩᱣᱟᱹ ᱠᱟᱱᱟᱭ᱾ ᱟᱨ ᱩᱱᱤᱜᱮ ᱯᱟᱹᱴᱷᱩᱣᱟᱹ ᱡᱩᱣᱟᱹᱱ ᱠᱚ ᱥᱟᱞᱟᱜ ᱫᱚᱭ ᱜᱟᱛᱮ ᱫᱟᱲᱮᱭᱟᱜᱼᱟ᱾ ᱪᱮᱫᱟᱜ? ᱩᱱᱤ ᱵᱷᱤᱛᱤᱨ ᱨᱮᱫᱚ ᱦᱩᱰᱤᱧᱚᱜ ᱨᱮᱱᱟᱜ, ᱦᱚᱯᱚᱱᱚᱜ ᱨᱮᱱᱟᱜ, ᱠᱷᱟᱴᱚᱜ ᱨᱮᱱᱟᱜ, ᱚᱯᱚᱢᱟᱱᱚᱜ ᱨᱮᱱᱟᱜ ᱵᱚᱛᱚᱨ ᱵᱟᱹᱱᱩᱜᱼᱟ᱾ ᱱᱚᱜᱼᱚ ᱱᱚᱣᱟ ᱠᱚ ᱡᱟᱦᱟᱸᱭ ᱛᱟᱞᱟᱨᱮ ᱛᱟᱦᱮᱱᱟ, ᱩᱱᱤ ᱫᱚ ᱵᱟᱭ ᱥᱮᱬᱟ ᱫᱟᱲᱮᱭᱟᱜᱼᱟ ᱛᱤᱥ ᱦᱚᱸ᱾ ᱚᱠᱚᱭᱮ ᱢᱮᱱᱟ, "ᱤᱧ ᱫᱩᱧ ᱚᱯᱚᱢᱟᱱᱚᱜᱼᱟ, ᱚᱸᱰᱮ ᱪᱮᱫᱟᱜ ᱤᱧ ᱪᱟᱞᱟᱜᱼᱟ?" ᱚᱠᱚᱭ ᱢᱮᱱᱟ, "ᱤᱧ ᱫᱩᱧ ᱠᱷᱟᱴᱚ ᱜᱚᱫᱚᱜᱼᱟ, ᱤᱧ ᱫᱩᱧ ᱦᱚᱯᱚᱱ ᱜᱚᱫᱚᱜᱼᱟ, ᱩᱱᱠᱩ ᱥᱟᱞᱟᱜ ᱪᱮᱫᱟᱜ ᱤᱧ ᱜᱟᱛᱮᱜᱼᱟ?" ᱩᱱᱤ ᱫᱚ ᱡᱤᱵᱚᱱ ᱨᱮ ᱵᱟᱭ ᱥᱮᱬᱟ ᱫᱟᱲᱮᱭᱟᱜᱼᱟ᱾ ᱱᱚᱣᱟ ᱫᱚ ᱤᱧᱟᱹᱜ ᱠᱟᱛᱷᱟ ᱥᱩᱢᱩᱝ ᱫᱚ ᱵᱟᱝ ᱠᱟᱱᱟ, ᱫᱷᱟᱹᱨᱛᱤ ᱯᱩᱨᱤ ᱨᱮᱱ ᱦᱚᱲᱟᱜ, ᱡᱟᱦᱟᱸᱭ ᱜᱮ ᱥᱮᱪᱮᱫ ᱥᱤᱠᱷᱱᱟᱹᱛ ᱛᱮᱠᱚ ᱢᱟᱲᱟᱝ ᱠᱟᱱᱟ, ᱩᱱᱠᱩᱣᱟᱜ ᱜᱮ ᱠᱟᱛᱷᱟ ᱠᱟᱱᱟ᱾ ᱟᱨ ᱞᱟᱡᱟᱣ ᱦᱚᱸ ᱵᱟᱹᱱᱩᱜᱼᱟ᱾ ᱢᱮᱱᱟᱠᱚ, ᱮᱰᱩᱠᱮᱥᱚᱱ ᱨᱮᱱᱟᱜ ᱫᱚ ᱪᱮᱫ ᱞᱟᱡᱟᱣ? ᱟᱢ ᱞᱟᱡᱟᱣ ᱦᱚᱵᱚᱨ ᱠᱟᱛᱮ ᱜᱮ ᱡᱩᱫᱤᱢ ᱦᱚᱨᱚᱵᱚᱨᱚ ᱪᱟᱵᱟᱭᱮᱱᱟ, ᱟᱢᱮᱢ ᱥᱮᱬᱟᱭᱟ ᱛᱤᱥ? ᱩᱱᱤ ᱴᱷᱮᱱ ᱜᱮ ᱵᱳᱜᱮᱭᱟᱜ ᱟᱯᱱᱟᱨ ᱠᱟᱛᱮ, ᱱᱚᱜᱼᱚ ᱱᱚᱣᱟ ᱜᱩᱱ ᱡᱟᱦᱟᱸᱭᱟᱜ ᱛᱟᱦᱮᱱᱟ ᱥᱮ, ᱩᱱ ᱩᱱᱤ ᱴᱷᱮᱱ ᱜᱮ ᱵᱩᱜᱤ ᱟᱯᱱᱟᱨ ᱠᱟᱛᱮ ᱵᱟᱹᱲᱤᱡᱟᱜ ᱵᱟᱨᱜᱤᱞ ᱠᱟᱜ ᱨᱮᱱᱟᱜ ᱦᱤᱢᱢᱚᱛ ᱛᱟᱦᱮᱱ ᱛᱟᱭᱟ᱾ ᱟᱨ ᱵᱟᱝᱠᱷᱟᱱ ᱟᱡ ᱡᱟᱦᱟᱸᱭ ᱢᱚᱱᱮ ᱠᱟᱫᱟ, ᱚᱱᱟ ᱫᱚ ᱵᱷᱩᱞ ᱠᱟᱜ ᱨᱮᱦᱚᱸᱭ ᱦᱚᱵᱚᱨ ᱠᱟᱜᱼᱟ᱾ ᱩᱱᱤ ᱴᱷᱮᱱ ᱜᱮ ᱱᱟᱜᱟᱢ ᱟᱨ ᱟᱜᱟᱢ ᱨᱮᱱᱟᱜ ᱥᱚᱜ ᱥᱮᱴᱮᱡ ᱛᱟᱦᱮᱱᱟ᱾ ᱱᱟᱜᱟᱢ ᱪᱮᱫ ᱛᱟᱦᱮᱸ ᱠᱟᱱᱟ, ᱱᱟᱜᱟᱢᱮ ᱩᱭᱦᱟᱹᱨᱟ᱾ ᱚᱱᱟ ᱫᱚ ᱮᱱᱛᱷᱨᱳᱯᱳᱞᱚᱡᱤᱠᱟᱞᱤ ᱦᱩᱭ ᱫᱟᱲᱮᱭᱟᱜᱼᱟ, ᱯᱳᱨᱟᱱᱤᱠ ᱞᱮᱠᱟ ᱠᱟᱛᱮ ᱦᱩᱭ ᱫᱟᱲᱮᱭᱟᱜᱼᱟ, ᱢᱤᱛᱷᱳᱞᱚᱡᱤᱠᱟᱞᱤ ᱦᱩᱭ ᱫᱟᱲᱮᱭᱟᱜᱼᱟ᱾ ᱩᱱᱤ ᱩᱭᱦᱟᱹᱨᱟ ᱤᱧᱟᱹᱜ ᱡᱟᱹᱛ ᱨᱮᱱᱟᱜ ᱱᱟᱜᱟᱢ ᱪᱮᱫ ᱠᱟᱱᱟ᱾ ᱩᱱᱤ ᱩᱭᱦᱟᱹᱨᱟᱭ ᱮᱱᱛᱷᱨᱳᱯᱳᱞᱚᱡᱤ ᱪᱮᱫ ᱮ ᱢᱮᱱᱫᱟ᱾ ᱱᱚᱣᱟ ᱡᱩᱫᱤ ᱵᱟᱭ ᱩᱭᱦᱟᱹᱨ ᱛᱤᱭᱳᱜ ᱫᱟᱲᱮᱭᱟᱜᱼᱟ ᱥᱮ, ᱛᱟᱦᱞᱮ ᱵᱩᱡᱽ ᱢᱮ ᱩᱱᱤ ᱵᱷᱤᱛᱤᱨ ᱨᱮᱫᱚ ᱮᱰᱩᱠᱮᱥᱚᱱ ᱟᱯᱱᱟᱨ ᱠᱟᱜ ᱞᱮᱠᱟᱱ ᱦᱤᱢᱢᱚᱛ ᱵᱟᱹᱪᱩᱜ ᱛᱟᱭᱟ᱾ ᱩᱱᱤᱭᱟᱜ ᱨᱚᱲ ᱛᱟᱞᱟ ᱨᱮᱫᱚ ᱥᱮ ᱢᱟᱹᱱ ᱛᱟᱦᱮᱱᱟ, ᱢᱟᱹᱱ ᱥᱟᱞᱟᱜ ᱮ ᱨᱚᱲᱟ᱾ ᱡᱟᱦᱟᱸ ᱜᱮ ᱥᱚᱜ ᱥᱮᱴᱮᱡ ᱠᱟᱛᱮ ᱟᱹᱲᱤᱥ ᱜᱤᱧ ᱨᱚᱲ ᱜᱚᱫ ᱠᱟᱫᱟ, ᱟᱢ ᱚᱠᱚᱭ ᱠᱟᱱᱟᱢ, ᱟᱢᱟᱜ ᱥᱤᱢᱟᱹ ᱪᱮᱫ ᱛᱟᱢ, ᱟᱢ ᱱᱚᱣᱟ ᱵᱟᱢ ᱩᱨᱩᱢᱟ, ᱟᱢ ᱚᱠᱟ ᱴᱷᱟᱶ ᱨᱮᱱ ᱠᱟᱱᱟᱢ᱾ ᱡᱩᱫᱤ ᱥᱚᱝᱜᱚᱴᱷᱚᱱᱮᱢ ᱠᱚᱨᱟᱣᱮᱫ ᱜᱮ ᱠᱷᱟᱱ, ᱚᱱᱟ ᱥᱚᱝᱜᱚᱴᱷᱚᱱ ᱨᱮ ᱚᱠᱟ ᱨᱟᱫᱟ ᱨᱮ ᱟᱢ ᱫᱚ ᱢᱮᱱᱟᱜ ᱢᱮᱭᱟ, ᱱᱚᱣᱟ ᱵᱟᱢ ᱩᱭᱦᱟᱹᱨᱟ᱾ ᱟᱢᱟᱜ ᱨᱚᱲ ᱛᱮ ᱦᱚᱲ ᱠᱚ ᱵᱷᱤᱲᱠᱟᱹᱜᱼᱟ᱾ ᱟᱢ ᱡᱚᱠᱷᱚᱱ ᱪᱮᱫ ᱠᱚᱪᱚᱢ ᱨᱚᱲ ᱜᱚᱫ ᱠᱟᱫᱟ, ᱟᱢᱟᱜ ᱢᱤᱢᱤᱫᱴᱟᱝ ᱨᱚᱲ ᱥᱚᱜ ᱥᱮᱴᱮᱡᱚᱜᱼᱟ ᱦᱚᱲ ᱴᱷᱮᱱ᱾ ᱢᱮᱱᱟᱠᱚ, "ᱩᱱᱫᱤᱱ ᱫᱚ ᱢᱚᱡᱽ ᱜᱤᱧ ᱵᱩᱡᱮ ᱛᱟᱦᱮᱸᱫ, ᱱᱮᱛᱟᱨ ᱫᱚᱭ ᱪᱮᱫ ᱞᱮᱠᱟ ᱟᱠᱟᱱ ᱪᱚ᱾" ᱟᱨ ᱵᱟᱝᱠᱷᱟᱱ ᱠᱚ ᱞᱟᱹᱭᱟ, "ᱱᱩᱭ ᱫᱚ ᱚᱱᱟ ᱴᱷᱟᱶ ᱨᱮᱱ ᱡᱳᱜᱽᱜᱚ ᱜᱮ ᱵᱟᱝ ᱠᱟᱱᱟᱭ᱾" ᱚᱱᱟᱛᱮ ᱥᱤᱢᱟᱹ ᱥᱚᱢᱯᱚᱨᱠᱚ ᱛᱮ ᱩᱱᱠᱩᱣᱟᱜ ᱫᱚ ᱥᱚᱪᱮᱛᱚᱱ ᱛᱟᱦᱮᱱ ᱛᱟᱠᱚᱣᱟ, ᱵᱚᱦᱚᱜ ᱛᱤᱨᱩᱵ ᱦᱚᱸ ᱛᱟᱦᱮᱱ ᱛᱟᱠᱚᱣᱟ᱾ ᱡᱟᱦᱟᱸ ᱨᱮᱠᱚ ᱵᱩᱡᱟ ᱡᱮ ᱱᱚᱣᱟ ᱫᱚ ᱥᱟᱹᱨᱤ ᱥᱟᱹᱨᱤ ᱜᱮ ᱤᱧ ᱜᱤᱧ ᱠᱟᱹᱭᱫᱟ, ᱤᱧ ᱜᱮ ᱵᱷᱩᱞᱤᱧ ᱢᱮᱱᱫᱟ, ᱵᱟᱰᱟᱭ ᱠᱟᱛᱮ ᱩᱱᱤ ᱫᱚ ᱤᱠᱟᱹᱭ ᱠᱚᱭᱟ, ᱵᱚᱦᱚᱜ ᱮ ᱛᱤᱨᱩᱵᱟ᱾ ᱩᱱᱤ ᱵᱷᱤᱛᱤᱨ ᱨᱮ ᱢᱤᱫᱴᱟᱝ ᱵᱟᱛᱟᱣ ᱛᱟᱦᱮᱱᱟ, ᱢᱟᱱᱟᱣ ᱛᱟᱦᱮᱱᱟ ᱡᱮ, "ᱵᱟᱝ ᱜᱚᱢᱠᱮ, ᱟᱢᱜᱮᱢ ᱴᱷᱤᱠᱟ, ᱤᱧ ᱜᱤᱧ ᱚᱠᱟ ᱠᱚᱴᱷᱮᱱ ᱪᱚ ᱯᱟᱞᱮᱱ ᱵᱟᱹᱧ ᱩᱭᱦᱟᱹᱨ ᱛᱤᱭᱳᱜ ᱫᱟᱲᱮ ᱠᱟᱣᱫᱟ᱾" ᱱᱩᱜᱼᱩ ᱱᱩᱠᱩ ᱫᱚ ᱯᱟᱹᱴᱷᱩᱣᱟᱹ ᱠᱟᱱᱟ ᱠᱚ᱾ ᱩᱱᱤᱭᱟᱜ ᱩᱢᱮᱨ ᱫᱚ 70 ᱵᱚᱪᱷᱚᱨ ᱦᱚᱸ ᱦᱩᱭ ᱫᱟᱲᱮᱭᱟᱜᱼᱟ, ᱩᱱᱤᱭᱟᱜ ᱩᱢᱮᱨ ᱫᱚ 80 ᱵᱚᱪᱷᱚᱨ ᱦᱚᱸ ᱦᱩᱭ ᱫᱟᱲᱮᱭᱟᱜᱼᱟ, ᱩᱱᱤᱭᱟᱜ ᱩᱢᱮᱨ ᱫᱚ 20 ᱵᱚᱪᱷᱚᱨ, 22 ᱵᱚᱪᱷᱚᱨ, 30 ᱵᱚᱪᱷᱚᱨ, 40 ᱵᱚᱪᱷᱚᱨ ᱦᱚᱸ ᱦᱩᱭ ᱫᱟᱲᱮᱭᱟᱜᱼᱟ᱾ ᱱᱩᱜᱼᱩ ᱱᱩᱠᱩ ᱫᱚ ᱯᱟᱹᱴᱷᱩᱣᱟᱹ ᱠᱟᱱᱟ ᱠᱚ, ᱱᱩᱜᱼᱩ ᱱᱩᱠᱩ ᱜᱮ ᱡᱩᱣᱟᱹᱱ ᱠᱚ ᱠᱟᱱᱟ ᱠᱚ᱾ ᱚᱱᱟᱛᱮ ᱟᱵᱚᱨᱮᱱ ᱟᱹᱛᱩ ᱫᱤᱥᱚᱢ ᱨᱮᱱ ᱦᱚᱲ ᱠᱚ ᱢᱮᱱ ᱜᱮᱭᱟ ᱥᱮ, "ᱦᱚᱲᱢᱚ ᱜᱮᱭᱟ ᱦᱟᱲᱟᱢ ᱟᱠᱟᱱ ᱛᱤᱧᱟ, ᱢᱚᱱᱮ ᱛᱮᱫᱚ ᱮᱠᱷᱚᱱᱤᱧ ᱡᱩᱣᱟᱹᱱ ᱜᱮᱭᱟ᱾" ᱱᱚᱜᱼᱚ ᱱᱚᱣᱟ ᱠᱟᱛᱷᱟ ᱨᱮᱱᱟᱜ ᱥᱟᱨᱛᱷᱚᱠᱚᱛᱟ ᱫᱚ ᱦᱚᱸᱜᱼᱚ ᱱᱚᱰᱮ ᱠᱟᱱᱟ᱾ ᱦᱟᱲᱟᱢ ᱫᱚ ᱚᱠᱚᱭ ᱠᱟᱱᱟ ᱠᱚ ᱛᱟᱦᱞᱮ ᱱᱚᱜᱼᱚ ᱱᱚᱣᱟ ᱟᱠᱷᱲᱟ ᱨᱮᱱ? 25-30 ᱵᱚᱪᱷᱚᱨ ᱩᱢᱮᱨ ᱛᱟᱭ, ᱟᱡ ᱡᱟᱭ ᱵᱟᱰᱟᱭᱟ ᱚᱱᱟᱜᱮ ᱢᱩᱪᱟᱹᱫ ᱠᱟᱛᱷᱟ᱾ ᱩᱱᱤ ᱫᱚ ᱪᱮᱫ ᱦᱚᱸ ᱵᱟᱭ ᱥᱮᱬᱟᱭᱟ, ᱚᱠᱚᱭ ᱴᱷᱮᱱ ᱠᱷᱚᱱ ᱦᱚᱸ ᱵᱟᱭ ᱥᱮᱬᱟᱭᱟ, ᱚᱠᱚᱭ ᱴᱷᱮᱱ ᱦᱚᱸ ᱵᱚᱦᱚᱜ ᱵᱟᱭ ᱛᱤᱨᱩᱵᱟ, ᱥᱤᱢᱟᱹ ᱥᱟᱲᱮ ᱵᱟᱭ ᱵᱟᱛᱟᱣᱟ, ᱞᱚᱡᱤᱠ ᱵᱟᱭ ᱵᱟᱛᱟᱣᱟ, ᱡᱩᱠᱛᱤ ᱫᱷᱟᱨ ᱵᱟᱭ ᱫᱷᱟᱨᱟᱣᱟ, ᱥᱟᱶᱛᱟ ᱨᱮᱱᱟᱜ ᱱᱟᱜᱟᱢ ᱪᱮᱫ, ᱟᱜᱟᱢ ᱪᱮᱫ ᱦᱩᱭ ᱫᱟᱲᱮᱭᱟᱜᱼᱟ, ᱩᱱᱤ ᱫᱚ ᱚᱱᱟ ᱵᱟᱭ ᱩᱭᱦᱟᱹᱨᱟ᱾ ᱩᱱᱤ ᱫᱚ ᱡᱟᱦᱟᱱᱟᱜ ᱨᱮᱜᱮ ᱠᱷᱟᱴᱚᱜᱼᱟ, ᱦᱚᱯᱚᱱᱚᱜᱼᱟ, ᱚᱱᱟᱛᱮ ᱥᱩᱥᱤ ᱜᱮ ᱯᱟᱸᱡᱟ ᱵᱟᱲᱟᱭᱟ᱾ ᱤᱧ ᱫᱚ ᱵᱟᱯᱮ ᱪᱤᱴᱷᱤ ᱟᱹᱫᱤᱧᱟ, ᱤᱧ ᱫᱚ ᱵᱟᱯᱮ ᱢᱮᱛᱟᱫᱤᱧᱟ, ᱤᱧ ᱢᱤᱫᱴᱟᱝ ᱱᱩᱱ ᱢᱟᱨᱟᱝ ᱦᱚᱲ ᱠᱟᱹᱱᱟᱹᱧ᱾ ᱱᱚᱜᱼᱚᱭ ᱡᱮ ᱱᱩᱱ ᱢᱟᱨᱟᱝ ᱦᱚᱲ ᱠᱟᱹᱱᱟᱹᱧ, ᱱᱚᱜᱼᱚ ᱱᱚᱣᱟ ᱵᱷᱟᱵᱽᱱᱟ ᱫᱚ ᱥᱮ ᱮᱠᱢᱟᱛᱨᱚ ᱩᱱᱠᱩ ᱢᱩᱨᱩᱠ ᱯᱚᱱᱰᱤᱛ ᱦᱚᱲᱟᱜ ᱩᱭᱦᱟᱹᱨ ᱠᱚᱨᱮ ᱜᱮ ᱜᱩᱨᱞᱟᱹᱣ ᱟᱹᱪᱩᱨᱚᱜᱼᱟ᱾ ᱟᱨ ᱵᱟᱝᱠᱷᱟᱱ ᱫᱚ ᱱᱚᱣᱟ ᱠᱟᱛᱷᱟ ᱫᱚ ᱥᱤᱠᱠᱷᱤᱛᱚ ᱥᱮᱪᱮᱫ ᱥᱤᱠᱷᱱᱟᱹᱛᱟᱱ ᱦᱚᱲ ᱫᱚ ᱱᱚᱜᱼᱚ ᱱᱚᱣᱟ ᱠᱟᱛᱷᱟ ᱫᱚ ᱛᱤᱥ ᱦᱚᱸ ᱩᱭᱦᱟᱹᱨ ᱨᱮ ᱵᱟᱝ ᱦᱤᱡᱩᱜ ᱛᱟᱠᱚᱣᱟ, ᱛᱤᱥ ᱦᱚᱸ ᱵᱟᱢ ᱩᱭᱦᱟᱹᱨ ᱫᱟᱲᱮᱭᱟᱜᱼᱟ᱾ ᱦᱚᱭᱛᱳ ᱤᱧ ᱫᱟᱨᱟᱢ ᱞᱮᱠᱟᱱ ᱡᱳᱜᱽᱜᱚᱛᱟ ᱵᱟᱝ ᱦᱩᱭ ᱠᱟᱱ ᱛᱟᱠᱚᱣᱟ, ᱵᱟᱝᱠᱷᱟᱱ ᱫᱚ ᱫᱟᱲᱮ ᱵᱟᱹᱱᱩᱜ ᱛᱟᱠᱚᱣᱟ, ᱜᱚᱴᱟ ᱜᱮ ᱟᱢ ᱜᱮᱠᱚ ᱱᱮᱣᱛᱟ ᱟᱹᱪᱩᱨ ᱢᱮᱭᱟ, ᱛᱟ ᱦᱩᱭ ᱫᱟᱲᱮᱭᱟᱜᱼᱟ ᱭᱟ? ᱦᱮᱸ? ᱡᱟᱦᱟᱸᱭ ᱡᱳᱨ ᱠᱟᱛᱮ ᱱᱮᱣᱛᱟ ᱠᱚᱠᱚ ᱠᱚᱠᱚᱭᱟ, ᱱᱩᱜᱼᱩ ᱱᱩᱠᱩ ᱠᱚᱫᱚ ᱢᱩᱨᱩᱠ ᱵᱷᱤᱛᱤᱨ ᱨᱮᱱ ᱦᱚᱲ ᱠᱟᱱᱟ ᱠᱚ᱾ ᱤᱧ ᱵᱟᱝᱠᱷᱟᱱ ᱵᱟᱝ ᱜᱟᱱᱚᱜᱼᱟ᱾ ᱪᱮᱫ, ᱟᱢ ᱫᱚᱢ ᱚᱠᱚᱭ ᱠᱟᱱᱟ? ᱮᱴᱟᱜ ᱯᱟᱦᱴᱟ ᱠᱷᱚᱱ ᱛᱚ ᱱᱚᱣᱟ ᱠᱩᱠᱞᱤ ᱨᱟᱠᱟᱵ ᱫᱟᱲᱮᱭᱟᱜᱼᱟ, ᱟᱢ ᱫᱚᱢ ᱚᱠᱚᱭ ᱠᱟᱱᱟ? ᱯᱷᱩᱴᱵᱚᱞ ᱰᱟᱹᱦᱤ ᱨᱮ ᱯᱷᱩᱴᱵᱚᱞ ᱠᱷᱮᱞ ᱤᱧ ᱟᱬᱜᱚᱱ ᱞᱟᱹᱜᱤᱫ, ᱭᱟ ᱟᱢ ᱠᱷᱚᱱ ᱫᱚ ᱤᱧ ᱨᱮᱱ ᱥᱚᱨᱮᱥ ᱯᱞᱮᱭᱟᱨ ᱢᱮᱱᱟᱜ ᱠᱚᱣᱟ, ᱱᱩᱠᱩ ᱟᱛᱮ ᱜᱮ ᱡᱩᱫᱤ ᱯᱷᱩᱴᱵᱚᱞ ᱤᱧ ᱡᱤᱛᱠᱟᱹᱨᱚᱜ ᱟᱹᱧ, ᱟᱫᱚ ᱟᱢ ᱟᱬᱜᱚ ᱠᱟᱛᱮ ᱪᱮᱫ ᱞᱟᱵᱷ ᱛᱤᱧ? ᱱᱚᱝᱠᱟ ᱜᱷᱚᱴᱚᱱᱟ ᱦᱩᱭᱩᱜᱼᱟ ᱛᱚ᱾ ᱩᱱᱤ ᱫᱚ ᱥᱮ ᱦᱟᱲᱟᱢ ᱟᱠᱟᱱᱟ᱾ ᱚᱱᱟᱛᱮ ᱩᱱᱤ ᱦᱟᱲᱟᱢ ᱟᱠᱟᱱ ᱦᱚᱛᱮ ᱛᱮᱜᱮ ᱱᱚᱜᱼᱚ ᱱᱚᱣᱟ ᱰᱤᱢᱟᱱᱰ ᱮ ᱠᱚᱨᱟᱣ ᱮᱫᱟ ᱡᱮ ᱤᱧ ᱵᱟᱝᱠᱷᱟᱱ ᱵᱟᱝ ᱜᱟᱱᱚᱜᱼᱟ᱾ ᱵᱩᱡᱷᱟᱹᱣᱼᱟ, ᱱᱚᱣᱟ ᱫᱷᱟᱹᱨᱛᱤ ᱯᱩᱨᱤ ᱨᱮ ᱢᱤᱢᱤᱫᱴᱟᱝ ᱦᱚᱲᱟᱜ ᱜᱚᱱᱚᱝᱟᱱ ᱮᱱᱮᱢ ᱛᱟᱦᱮᱱ ᱛᱟᱠᱚᱣᱟ, ᱱᱚᱣᱟ ᱫᱚ ᱴᱷᱤᱠ, ᱢᱮᱱᱠᱷᱟᱱ ᱛᱤᱥ ᱦᱚᱸ ᱚᱠᱚᱭ ᱠᱷᱟᱹᱛᱤᱨ ᱦᱚᱸ ᱚᱠᱟ ᱠᱟᱹᱢᱤ ᱦᱚᱸ ᱟᱠᱚᱴ ᱵᱟᱝ ᱛᱟᱦᱮᱱᱟ, ᱚᱠᱚᱭ ᱠᱷᱟᱹᱛᱤᱨ ᱦᱚᱸ ᱚᱠᱟ ᱠᱟᱹᱢᱤ ᱟᱠᱚᱴ ᱵᱟᱝ ᱛᱟᱦᱮᱱᱟ᱾ ᱚᱱᱟᱛᱮ ᱡᱟᱦᱟᱸᱭ ᱢᱚᱱᱮ ᱡᱤᱣᱤ ᱩᱨᱤᱡ ᱠᱟᱛᱮ ᱥᱮᱬᱟᱭ ᱨᱮᱱᱟᱜ ᱥᱟᱱᱟ ᱵᱟᱹᱱᱩᱜ ᱛᱟᱭᱟ, ᱢᱚᱱᱮᱛᱮ, ᱡᱤᱣᱤᱛᱮ, ᱦᱚᱲᱢᱚᱛᱮ ᱦᱟᱲᱟᱢ ᱩᱛᱟᱹᱨ ᱟᱠᱟᱱᱟᱭ, ᱩᱱᱠᱩ ᱠᱚᱫᱚ ᱥᱮ ᱥᱟᱨᱟᱫᱤᱱ ᱜᱮ ᱟᱭᱟᱜ ᱯᱨᱮᱥᱴᱤᱡᱽ, ᱟᱭᱟᱜ ᱢᱟᱹᱱ, ᱟᱭᱟᱜ ᱥᱚᱢᱢᱟᱱ, ᱱᱚᱜᱼᱚ ᱱᱚᱣᱟ ᱠᱚᱜᱮ ᱠᱚ ᱥᱟᱢᱟᱝ ᱟᱹᱪᱩᱨᱟ᱾ ᱠᱷᱟᱱ ᱱᱩᱜᱼᱩ ᱱᱩᱠᱩ ᱫᱚ ᱥᱟᱹᱨᱤ ᱥᱟᱹᱨᱤ ᱜᱮᱠᱚ ᱦᱟᱲᱟᱢ ᱦᱚᱲ ᱠᱟᱱᱟ᱾ ᱟᱡ ᱠᱷᱚᱱ ᱦᱩᱰᱤᱧ ᱠᱚ ᱴᱷᱮᱱ ᱠᱷᱚᱱ ᱦᱚᱸ ᱡᱮ ᱥᱮᱬᱟ ᱜᱟᱱᱚᱜᱼᱟ, ᱱᱚᱣᱟ ᱠᱚᱫᱚ ᱵᱟᱠᱚ ᱩᱭᱦᱟᱹᱨ ᱛᱤᱭᱳᱜ ᱫᱟᱲᱮᱭᱟᱜᱼᱟ᱾ ᱚᱱᱟᱛᱮ ᱥᱩᱫᱷᱨᱟᱹᱣ ᱟᱹᱨᱩᱜ ᱫᱚ ᱱᱩᱠᱩ ᱫᱚ ᱵᱟᱠᱚ ᱨᱤᱠᱟᱹᱭᱟ, ᱡᱮ ᱤᱧ ᱦᱚᱧ ᱥᱩᱫᱷᱨᱟᱹᱜᱼᱟ, ᱯᱟᱞᱮᱱ ᱪᱚ ᱡᱟᱦᱟᱸ ᱠᱚᱴᱷᱮᱱᱤᱧ ᱦᱤᱲᱤᱡᱮᱫ ᱜᱮ, ᱦᱟᱯᱮ ᱥᱮᱧ ᱩᱭᱦᱟᱹᱨ ᱜᱮᱞᱟᱭᱟ᱾ ᱱᱚᱜᱼᱚ ᱱᱚᱣᱟ ᱠᱟᱛᱷᱟ ᱫᱚ ᱥᱮ ᱱᱩᱜᱼᱩ ᱱᱩᱠᱩ ᱦᱟᱲᱟᱢ ᱦᱚᱲ ᱠᱚᱫᱚ ᱵᱟᱠᱚ ᱩᱭᱦᱟᱹᱨ ᱛᱤᱭᱳᱜ ᱫᱟᱲᱮᱭᱟᱜᱼᱟ᱾ ᱱᱩᱠᱩᱣᱟᱜ ᱜᱮ ᱯᱟᱹᱴᱷᱩᱣᱟᱹ ᱡᱤᱭᱚᱱ ᱫᱚ ᱰᱩᱜᱤ ᱟᱠᱟᱱ ᱛᱟᱠᱚᱣᱟ᱾ ᱱᱩᱭᱟᱜ ᱡᱤᱭᱚᱱ ᱫᱚ ᱢᱤᱫ ᱴᱷᱮᱱ ᱛᱤᱸᱜᱩ ᱛᱷᱤᱨ ᱟᱠᱟᱱ ᱛᱟᱭᱟ, ᱵᱟᱝ ᱦᱟᱱᱛᱮ ᱱᱟᱛᱮᱜ ᱠᱟᱱᱟ᱾ ᱢᱟᱱᱮ ᱪᱮᱫ ᱞᱮᱠᱟ ᱞᱟᱹᱭ ᱯᱮᱥᱮ, ᱱᱚᱣᱟ ᱫᱚ ᱥᱮᱴ ᱩᱛᱟᱹᱨ ᱟᱠᱟᱱᱟ᱾ ᱩᱱᱤᱭᱟᱜ ᱦᱟᱛᱟᱝ ᱨᱮ ᱢᱤᱫᱴᱟᱝ ᱡᱤᱱᱤᱥ ᱥᱮᱴ ᱩᱛᱟᱹᱨ ᱟᱠᱟᱱᱟ, ᱚᱱᱟ ᱫᱚ ᱵᱟᱝ ᱞᱟᱰᱟᱜᱚᱜ ᱠᱟᱱᱟ, ᱵᱟᱝ ᱦᱟᱱᱛᱮᱜ ᱠᱟᱱᱟ, ᱵᱟᱝ ᱱᱚᱛᱮᱜ ᱠᱟᱱᱟ, ᱵᱟᱝ ᱛᱤᱸᱡᱞᱟᱹᱜ ᱠᱟᱱᱟ, ᱵᱟᱝ ᱯᱟᱱᱛᱮᱜ ᱠᱟᱱᱟ, ᱵᱟᱝ ᱜᱚᱦᱚᱲᱚᱜ ᱠᱟᱱᱟ᱾ ᱠᱷᱟᱱ ᱱᱩᱜᱼᱩ ᱱᱩᱭ ᱜᱮ ᱮᱠᱪᱩᱭᱮᱞᱤ ᱦᱟᱲᱟᱢ ᱦᱚᱲ ᱫᱚ ᱠᱟᱱᱟᱭ᱾ ᱛᱟᱛᱮ ᱩᱱᱤᱭᱟᱜ ᱩᱢᱮᱨ ᱫᱚ 20 ᱵᱚᱪᱷᱚᱨ ᱦᱚᱸ ᱦᱩᱭ ᱫᱟᱲᱮᱭᱟᱜᱼᱟ, 30 ᱵᱚᱪᱷᱚᱨ ᱦᱚᱸ ᱦᱩᱭ ᱫᱟᱲᱮᱭᱟᱜᱼᱟ, 25 ᱵᱚᱪᱷᱚᱨ ᱦᱚᱸ ᱦᱩᱭ ᱫᱟᱲᱮᱭᱟᱜᱼᱟ᱾ ᱩᱱᱤ ᱫᱚ ᱢᱤᱫᱴᱟᱝ ᱵᱟᱝᱞᱟ ᱛᱮ ᱢᱤᱫᱴᱟᱝ ᱠᱟᱛᱷᱟ ᱠᱚ ᱢᱮᱱᱟ, "স্থিরতাই হচ্ছে মৃত্যু"᱾ ᱡᱟᱦᱟᱸ ᱛᱷᱤᱨ ᱩᱛᱟᱹᱨ ᱮᱱᱟ ᱥᱮ, ᱚᱱᱟ ᱫᱚ ᱜᱚᱡ ᱠᱚ ᱢᱮᱛᱟᱜᱼᱟ᱾ ᱢᱟᱱᱮ ᱚᱱᱟᱛᱮ ᱱᱩᱭᱟᱜ ᱮᱰᱩᱠᱮᱥᱚᱱ ᱨᱮᱱᱟᱜ ᱡᱟᱦᱟᱸ ᱵᱚᱭᱚᱥ, ᱩᱢᱮᱨ, ᱚᱱᱟ ᱫᱚ ᱜᱚᱡ ᱟᱠᱟᱱ ᱛᱟᱭᱟ᱾ ᱠᱷᱟᱱ ᱤᱱᱟᱹ ᱛᱟᱭᱚᱢ ᱦᱚᱸ ᱡᱩᱫᱤ ᱡᱟᱦᱟᱱᱟᱜ ᱮ ᱠᱟᱹᱢᱤᱭᱟ ᱥᱮ, ᱚᱱᱟ ᱫᱚ ᱠᱷᱟᱹᱞᱤ ᱪᱤᱜᱟᱹᱲᱚᱜᱼᱟ, ᱯᱟᱲᱟᱜᱚᱜᱼᱟ, ᱯᱩᱴᱩᱨᱚᱜᱼᱟ, ᱵᱩᱰᱟᱹᱜᱚᱜᱼᱟ᱾ ᱚᱱᱟ ᱵᱷᱤᱛᱤᱨ ᱨᱮ ᱥᱨᱤᱡᱚᱱᱥᱤᱞᱚᱛᱟ ᱵᱟᱝ ᱛᱟᱦᱮᱱᱟ, ᱚᱱᱟ ᱵᱷᱤᱛᱤᱨ ᱨᱮ ᱪᱤᱱᱛᱟᱹ ᱵᱟᱝ ᱛᱟᱦᱮᱱᱟ, ᱚᱱᱟ ᱵᱷᱤᱛᱤᱨ ᱨᱮ ᱵᱷᱟᱵᱽᱱᱟ ᱵᱟᱝ ᱛᱟᱦᱮᱱᱟ, ᱩᱭᱦᱟᱹᱨ ᱵᱟᱝ ᱛᱟᱦᱮᱱᱟ, ᱚᱱᱟ ᱵᱷᱤᱛᱤᱨ ᱨᱮ ᱥᱚᱜᱚᱲ ᱥᱟᱢᱴᱟᱣ ᱵᱟᱝ ᱛᱟᱦᱮᱱᱟ᱾ ᱱᱩᱠᱩ ᱫᱚ ᱪᱟᱦᱮ ᱩᱱᱤ ᱫᱚ 20 ᱵᱚᱪᱷᱚᱨ ᱩᱢᱮᱨ ᱨᱮ ᱦᱩᱭᱩᱜ ᱨᱮᱦᱚᱸ, ᱱᱩᱭ ᱫᱚ ᱦᱟᱲᱟᱢ ᱠᱟᱱᱟᱭ᱾ ᱡᱟᱦᱟᱸᱭ ᱵᱷᱤᱛᱤᱨ ᱨᱮ ᱥᱮᱬᱟ ᱨᱮᱱᱟᱜ ᱛᱟᱹᱜᱤᱫ, ᱥᱮᱬᱟ ᱨᱮᱱᱟᱜ ᱤᱪᱪᱷᱟᱹ ᱪᱟᱵᱟ ᱟᱠᱟᱱ ᱛᱟᱭᱟ᱾ ᱚᱱᱟᱛᱮ ᱤᱧ ᱱᱚᱜᱼᱚᱭ ᱡᱮ ᱦᱟᱲᱟᱢ ᱮᱵᱚᱝ ᱡᱟᱦᱟᱸᱭ ᱠᱚᱲᱟ ᱠᱚ ᱠᱟᱱᱟ ᱠᱚ, ᱱᱚᱜᱼᱚᱭ ᱡᱮ ᱛᱮᱦᱮᱧ ᱵᱚᱱ ᱵᱟᱪᱷᱟᱣ ᱠᱮᱫ ᱠᱚᱣᱟ, ᱚᱱᱛᱚᱛᱚ ᱯᱚᱠᱠᱷᱮ ᱤᱧᱟᱹᱜ ᱩᱭᱦᱟᱹᱨ ᱨᱮ ᱤᱧ ᱛᱮᱦᱮᱧ ᱡᱟᱦᱟᱸ ᱠᱟᱛᱷᱟ ᱠᱚᱧ ᱢᱮᱱ ᱞᱟᱹᱜᱤᱫᱚᱜ ᱠᱟᱱᱟ ᱥᱮ, ᱥᱚᱢᱟᱡᱽ ᱥᱟᱢᱟᱝ ᱠᱟᱛᱮ, ᱥᱟᱶᱛᱟ ᱥᱟᱢᱟᱝ ᱠᱟᱛᱮ, ᱤᱧ ᱫᱚ ᱩᱱᱠᱩ ᱯᱟᱹᱴᱷᱩᱣᱟᱹ ᱠᱚ ᱞᱟᱹᱜᱤᱫ ᱜᱮ ᱤᱧ ᱫᱚ ᱛᱮᱦᱮᱧ ᱫᱚ ᱠᱤᱱᱛᱩᱧ ᱨᱚᱲ ᱮᱫᱟ᱾ ᱡᱟᱦᱟᱸᱭ ᱠᱚᱫᱚ ᱵᱩᱜᱤᱭᱟᱜ ᱟᱯᱱᱟᱨ ᱠᱟᱛᱮ ᱵᱟᱨᱜᱤᱞ ᱠᱟᱜ ᱨᱮᱱᱟᱜ ᱦᱤᱢᱢᱚᱛ ᱢᱮᱱᱟᱜ ᱛᱟᱠᱚᱣᱟ, ᱡᱟᱦᱟᱸᱭ ᱠᱚᱫᱚ ᱥᱮᱬᱟ ᱨᱮᱱᱟᱜ ᱤᱪᱪᱷᱟᱹ ᱢᱮᱱᱟᱜ ᱛᱟᱠᱚᱣᱟ, ᱵᱟᱰᱟᱭ ᱡᱚᱝ ᱨᱮᱱᱟᱜ ᱥᱟᱱᱟ ᱢᱮᱱᱟᱜ ᱛᱟᱠᱚᱣᱟ, ᱱᱩᱜᱼᱩ ᱱᱩᱠᱩ ᱠᱚ ᱞᱟᱹᱜᱤᱫ ᱜᱮ ᱤᱧ ᱫᱩᱧ ᱨᱚᱲ ᱮᱫᱟ᱾ ᱪᱮᱫᱟᱜ? ᱢᱤᱫ ᱫᱤᱱ ᱦᱤᱞᱳᱜ ᱱᱩᱠᱩ ᱫᱚ ᱤᱧ ᱡᱟᱦᱟᱸᱧ ᱟᱛᱨᱤ ᱦᱚᱴᱚ ᱠᱟᱜ ᱠᱟᱱᱟ, ᱟᱨ ᱵᱟᱝᱠᱷᱟᱱ ᱱᱚᱣᱟ ᱟᱛᱨᱤ ᱠᱷᱚᱱ ᱮᱦᱚᱵ ᱠᱟᱛᱮ, ᱟᱨ ᱵᱟᱝᱠᱷᱟᱱ ᱡᱟᱦᱟᱸ ᱴᱷᱮᱱ ᱠᱷᱚᱱ ᱜᱮ ᱥᱮᱬᱟ ᱠᱟᱛᱮ, 14 ᱡᱟᱭᱜᱟ ᱨᱮ ᱫᱟᱬᱟ ᱠᱟᱛᱮ, ᱦᱟᱯᱲᱟᱢ ᱠᱚ ᱴᱷᱮᱱ ᱠᱷᱚᱱ ᱫᱩᱠᱷᱢᱟᱹ ᱩᱰᱩᱠ ᱠᱟᱛᱮ ᱱᱚᱣᱟ ᱠᱚ ᱥᱚᱜ ᱥᱮᱴᱮᱡᱟ, ᱤᱧᱟᱹᱜ ᱠᱟᱛᱷᱟ ᱥᱟᱞᱟᱜ ᱠᱚ ᱛᱩᱞᱟᱹ ᱢᱩᱰᱞᱟᱹᱭᱟ᱾ ᱱᱩᱜᱼᱩ ᱱᱩᱠᱩ ᱵᱷᱤᱛᱤᱨ ᱨᱮᱫᱚ ᱱᱚᱣᱟ ᱴᱨᱮᱱᱰ ᱛᱟᱦᱮᱱᱟ, ᱱᱚᱜᱼᱚ ᱱᱚᱣᱟ ᱡᱳᱥ ᱛᱟᱦᱮᱱᱟ᱾ ᱢᱮᱱᱠᱷᱟᱱ ᱡᱟᱦᱟᱸᱭ ᱠᱚ ᱦᱟᱲᱟᱢ ᱟᱠᱟᱱᱟ, ᱩᱱᱠᱩ ᱫᱚᱠᱚ ᱥᱮᱴ ᱩᱛᱟᱹᱨ ᱟᱠᱟᱱᱟ᱾ ᱚᱱᱟᱛᱮ ᱟᱢ ᱫᱚ ᱡᱟᱦᱟᱸ ᱛᱤᱱᱟᱹᱜ ᱵᱷᱟᱜᱮ ᱠᱟᱛᱷᱟᱢ ᱢᱮᱱ ᱨᱮᱦᱚᱸ, ᱩᱱᱤ ᱫᱚ ᱟᱢᱟᱜ ᱠᱟᱛᱷᱟ ᱫᱚ ᱵᱟᱭ ᱵᱟᱛᱟᱣᱟ᱾ ᱪᱮᱫᱟᱜ? ᱩᱱᱤ ᱫᱚ ᱢᱤᱫᱴᱟᱝ ᱜᱮ ᱵᱩᱡᱷᱟᱹᱣᱟᱭ, ᱢᱤᱫᱴᱟᱝ ᱜᱮ ᱵᱩᱡᱟᱭ, ᱢᱤᱫᱴᱟᱝ ᱜᱮ ᱩᱭᱦᱟᱹᱨᱟᱭ᱾ ᱟᱡ ᱡᱟᱦᱟᱸᱭ ᱵᱟᱰᱟᱭᱟ, ᱟᱡ ᱡᱟᱦᱟᱸᱭ ᱥᱮᱴ ᱟᱠᱟᱫᱟ, ᱱᱚᱜᱼᱚ ᱱᱚᱣᱟ ᱜᱮ ᱩᱭᱦᱟᱹᱨᱟᱭ᱾ ᱚᱱᱟ ᱠᱷᱟᱹᱛᱤᱨ ᱛᱮ ᱟᱢ ᱫᱚ ᱥᱚᱱᱟ ᱨᱚᱥᱚᱜᱳᱞᱞᱟ ᱞᱮᱠᱟᱱ ᱠᱟᱛᱷᱟᱢ ᱢᱮᱱ ᱨᱮᱦᱚᱸ ᱵᱚᱨᱚᱢᱮ ᱠᱚᱭᱚᱜ ᱯᱟᱨᱚᱢᱚᱜᱼᱟ᱾ ᱫᱷᱟᱹᱨ, ᱪᱮᱫ ᱮ ᱵᱟᱰᱟᱭᱟ ᱱᱩᱭ ᱫᱚ? ᱮᱱᱦᱚᱸ ᱟᱢ ᱥᱟᱨᱦᱟᱣ ᱦᱚᱸ ᱵᱟᱭ ᱪᱟᱞᱟᱢᱟ, ᱵᱟᱛᱟᱣ ᱦᱚᱸ ᱵᱟᱭ ᱵᱟᱛᱟᱣ ᱛᱟᱢᱟ, ᱵᱚᱨᱚᱢ ᱟᱡᱮ ᱵᱟᱡᱮ ᱠᱟᱛᱷᱟ ᱢᱮᱱ ᱠᱟᱛᱮ ᱟᱠᱷᱲᱟ ᱠᱟᱹᱴᱤᱡ ᱮ ᱡᱚᱢᱠᱟᱣ ᱠᱟᱜᱼᱟ᱾ ᱟᱞᱮ ᱟᱛᱳ ᱨᱮ ᱢᱤᱫᱴᱟᱝ ᱦᱚᱲᱮ ᱛᱟᱦᱮᱸ ᱠᱟᱱᱟ ᱱᱚᱝᱠᱟ, ᱩᱱᱤ ᱫᱚ ᱢᱤᱫᱴᱟᱝ ᱜᱮ ᱵᱟᱰᱟᱭᱟᱭ, ᱟᱢ ᱟᱹᱰᱤ ᱜᱟᱹᱦᱤᱨᱮᱢ ᱛᱷᱩᱛᱤ ᱠᱟᱱᱟ, ᱥᱚᱢᱟᱡᱽ ᱨᱮᱱᱟᱜ ᱮᱢ ᱛᱷᱩᱛᱤ ᱠᱟᱱᱟ, ᱟᱭᱢᱟ ᱠᱟᱛᱷᱟᱢ ᱛᱷᱩᱛᱤ ᱠᱟᱱᱟ, ᱪᱮᱫ ᱞᱮᱠᱟ ᱠᱟᱛᱮ ᱛᱮᱦᱮᱧ ᱢᱟᱱᱣᱟ ᱠᱚ ᱢᱚᱡᱽ ᱠᱚ ᱛᱟᱦᱮᱱᱟ, ᱵᱩᱜᱤ ᱠᱚ ᱛᱟᱦᱮᱱᱟ᱾ ᱩᱱᱤ ᱦᱮᱡ ᱞᱮᱱᱠᱷᱟᱱ ᱜᱮ, "ᱮ, ᱵᱚᱰᱚ ᱯᱮ ᱛᱷᱩᱛᱤ ᱠᱟᱱᱟ ᱭᱟ, ᱢᱟᱥᱮ ᱢᱮᱱ ᱯᱮ, ᱪᱮᱫᱟᱜ ᱦᱮᱲᱟᱜ ᱠᱟᱞᱚᱴ ᱫᱚ ᱵᱟᱠᱚ ᱜᱮᱫ ᱛᱚᱯᱟᱜ ᱮᱭᱟ?" ᱩᱱᱤ ᱫᱚ ᱤᱱᱟᱹ ᱜᱮ ᱵᱟᱰᱟᱭᱟᱭ, ᱦᱮᱲᱟᱜ ᱠᱟᱞᱚᱴ ᱪᱮᱫᱟᱜ ᱵᱟᱠᱚ ᱜᱮᱫ ᱛᱚᱯᱟᱜ ᱮᱭᱟ, ᱢᱟ ᱢᱮᱱ ᱢᱮ᱾ ᱟᱢ ᱡᱮ ᱫᱷᱟᱹᱨᱛᱤ ᱯᱩᱨᱤ ᱨᱮᱱᱟᱜ ᱠᱟᱛᱷᱟᱢ ᱥᱚᱜ ᱥᱮᱴᱮᱡ ᱮᱫᱟ, ᱥᱚᱢᱟᱡᱽ ᱨᱮᱱᱟᱜ ᱠᱟᱛᱷᱟᱢ ᱥᱚᱜ ᱥᱮᱴᱮᱡ ᱮᱫᱟ, ᱡᱟᱹᱛ ᱨᱮᱱᱟᱜ ᱠᱟᱛᱷᱟᱢ ᱥᱚᱜ ᱥᱮᱴᱮᱡ ᱮᱫᱟᱢ, ᱨᱚᱲ ᱮᱫᱟ, ᱟᱞᱳᱪᱚᱱᱟᱭ ᱫᱟᱢ, ᱜᱟᱞᱚᱪ ᱫᱟᱢ, ᱩᱱᱤ ᱫᱚ ᱚᱱᱟ ᱠᱚᱫᱚ ᱵᱟᱭ ᱩᱭᱦᱟᱹᱨᱟ᱾ ᱩᱱᱤ ᱫᱚ ᱢᱮᱱᱟ ᱢᱤᱫᱴᱟᱝ ᱜᱮ, ᱮᱸᱜᱟᱛ ᱪᱮᱫ ᱛᱮᱫ ᱦᱚᱸ ᱵᱟᱠᱚ ᱵᱟᱰᱟᱭᱟ ᱟᱨ ᱠᱚ ᱛᱷᱩᱛᱤ ᱠᱟᱱᱟ᱾ ᱦᱚᱸᱜᱼᱚᱭ ᱱᱚᱰᱮ, ᱦᱚᱸᱜᱼᱚ ᱱᱚᱣᱟ ᱴᱷᱟᱶ ᱨᱮ᱾ ᱚᱱᱟᱛᱮ ᱤᱧ ᱫᱚ ᱤᱧᱟᱹᱜ ᱡᱟᱦᱟᱸ ᱨᱚᱲ ᱠᱟᱱᱟ, ᱩᱱᱠᱩ ᱯᱟᱹᱴᱷᱩᱣᱟᱹ ᱠᱚ ᱞᱟᱹᱜᱤᱫ ᱜᱮ ᱠᱟᱱᱟ᱾ ᱪᱟᱦᱮ ᱩᱱᱤ ᱫᱚ 70 ᱵᱚᱪᱷᱚᱨᱮ ᱦᱩᱭ ᱫᱟᱲᱮᱭᱟᱜᱼᱟ, 20 ᱵᱚᱪᱷᱚᱨ ᱨᱤᱱᱤᱡ ᱦᱚᱸᱭ ᱦᱩᱭ ᱫᱟᱲᱮᱭᱟᱜᱼᱟ᱾ ᱱᱤᱛ ᱡᱟᱦᱟᱸᱧ ᱢᱮᱱ ᱛᱟᱵᱚᱱᱟ, ᱚᱱᱟ ᱫᱚ ᱦᱩᱭᱩᱜ ᱠᱟᱱᱟ ᱱᱚᱣᱟ, ᱪᱮᱫᱟᱜ ᱪᱚ ᱤᱧᱤᱧ ᱧᱮᱞᱮᱫ ᱠᱚᱣᱟ, ᱤᱧ ᱠᱷᱚᱱ ᱡᱟᱦᱟᱸᱭᱟᱜ 20 ᱠᱷᱚᱱ 30 ᱵᱚᱪᱷᱚᱨ ᱩᱢᱮᱨ ᱦᱩᱰᱤᱧᱟᱠᱚ, ᱩᱱᱠᱩ ᱦᱚᱸᱠᱚ ᱦᱟᱲᱟᱢᱚᱜ ᱠᱟᱱᱟ᱾ 20-30 ᱵᱚᱪᱷᱚᱨᱤᱧ ᱢᱮᱱᱫᱟ, ᱦᱚᱯᱚᱱ ᱠᱚᱦᱚᱸ ᱛᱮᱦᱮᱧ ᱠᱚ ᱦᱟᱲᱟᱢᱮᱱᱟ᱾ ᱟᱫᱚ ᱦᱟᱲᱟᱢ ᱦᱚᱲ, ᱟᱢ ᱡᱩᱫᱤᱢ ᱦᱟᱲᱟᱢᱮᱱᱟ ᱟᱹᱣᱨᱤ ᱨᱮ, ᱦᱟᱲᱟᱢ ᱦᱚᱲᱟᱜ ᱠᱟᱹᱢᱤ ᱠᱚᱫᱚ ᱟᱢ ᱫᱚ ᱪᱤᱠᱟᱹᱛᱮᱢ ᱠᱟᱹᱢᱤᱭᱟ? ᱠᱟᱛᱷᱟ ᱠᱟᱱᱟ ᱛᱚ, ᱟᱢ ᱫᱚ ᱦᱟᱲᱟᱢ ᱦᱚᱲᱟᱜ ᱠᱟᱹᱢᱤ ᱪᱤᱠᱟᱹᱛᱮᱢ ᱠᱟᱹᱢᱤᱭᱟ? ᱟᱫᱚ ᱞᱚᱭᱟ ᱵᱚᱭᱮᱥ ᱨᱮᱢ ᱦᱟᱲᱟᱢ ᱞᱮᱱᱠᱷᱟᱱ ᱟᱢ ᱫᱚ ᱵᱟᱝ ᱦᱟᱲᱟᱢ ᱦᱚᱲ ᱞᱮᱠᱟᱢ ᱫᱩᱲᱩᱵ ᱯᱟᱱᱛᱮᱢ ᱜᱟᱱ, ᱵᱟᱝ ᱦᱟᱲᱟᱢ ᱦᱚᱲ ᱞᱮᱠᱟᱢ ᱛᱷᱩᱛᱤ ᱜᱟᱞᱢᱟᱨᱟᱣ ᱫᱟᱲᱮᱭᱟᱜ, ᱵᱟᱝ ᱦᱟᱲᱟᱢ ᱦᱚᱲ ᱞᱮᱠᱟ ᱢᱤᱫᱴᱟᱹᱝ ᱛᱷᱩᱛᱤ ᱨᱮᱱᱟᱜ ᱯᱚᱨᱤᱵᱮᱥᱮᱢ ᱛᱮᱭᱟᱨ ᱫᱟᱲᱮᱭᱟᱜᱼᱟ᱾ ᱟᱢ ᱫᱚᱢ ᱪᱩᱜᱩᱨ ᱢᱩᱜᱩᱨᱚᱜᱼᱟ, ᱠᱷᱮᱧᱪᱮᱨ ᱟᱹᱪᱩᱨᱚᱜ ᱟᱢ᱾ ᱟᱨ ᱡᱟᱦᱟᱸ ᱛᱤᱱᱟᱹᱜ ᱮᱢ ᱠᱷᱮᱧᱪᱮᱨᱚᱜᱼᱟ, ᱡᱟᱦᱟᱸ ᱛᱤᱱᱟᱹᱜ ᱮᱢ ᱯᱷᱮᱱᱴᱚᱲᱚᱜᱼᱟ, ᱩᱱᱟᱹᱜ ᱜᱮ ᱜᱳᱞᱢᱟᱞ ᱦᱩᱭᱩᱜᱼᱟ᱾ ᱚᱸᱰᱮ ᱫᱚ ᱫᱷᱳᱨᱡᱚ ᱨᱮᱱᱟᱜ ᱵᱮᱯᱟᱨ ᱠᱟᱱᱟ, ᱮᱰᱩᱠᱮᱥᱚᱱ ᱨᱮᱱᱟᱜ ᱵᱮᱯᱟᱨ ᱠᱟᱱᱟ, ᱥᱟᱦᱟᱣ ᱞᱟᱦᱟᱣ ᱨᱮᱱᱟᱜ ᱵᱮᱯᱟᱨ ᱠᱟᱱᱟ᱾ ᱚᱱᱟᱛᱮ ᱡᱟ ᱦᱩᱭᱩᱜ ᱛᱮᱱᱟᱜ, ᱚᱱᱟ ᱠᱚᱜᱮ ᱦᱩᱭᱩᱜ ᱠᱟᱱᱟ᱾ ᱱᱚᱰᱮ ᱢᱮᱱ ᱛᱚᱨᱟ ᱠᱟᱛᱷᱟ ᱫᱚ ᱱᱚᱣᱟ ᱠᱟᱱᱟ, ᱦᱟᱲᱟᱢ ᱦᱚᱲ ᱦᱚᱸ ᱥᱟᱶᱛᱟ ᱠᱟᱹᱢᱤ ᱛᱮ ᱵᱟᱭ ᱯᱟᱠᱚᱴ ᱞᱮᱱᱠᱷᱟᱱ, ᱥᱟᱶᱛᱟ ᱠᱟᱹᱢᱤ ᱨᱮᱢ ᱡᱚᱦᱚ ᱞᱮᱱᱠᱷᱟᱱ, ᱢᱟᱱᱮ ᱢᱤᱫᱴᱟᱝ ᱦᱟᱲᱟᱢ ᱦᱚᱲ ᱦᱚᱸ ᱥᱟᱶᱛᱟ ᱠᱟᱹᱢᱤ ᱛᱮ ᱵᱟᱝ ᱯᱟᱠᱚᱴ ᱠᱟᱛᱮ ᱡᱩᱫᱤ ᱥᱟᱶᱛᱟ ᱠᱟᱹᱢᱤ ᱨᱮᱢ ᱡᱚᱦᱚᱜᱼᱟ, ᱟᱢ ᱫᱚᱢ ᱜᱳᱞᱢᱟᱞᱟ᱾ ᱛᱟᱛᱮ ᱩᱢᱮᱨ ᱫᱚ 70 ᱵᱚᱪᱷᱚᱨ ᱦᱩᱭ ᱠᱚᱜ ᱛᱟᱢ ᱢᱟᱥᱮ, 60 ᱵᱚᱪᱷᱚᱨ ᱦᱩᱭ ᱠᱚᱜ ᱛᱟᱢ ᱢᱟᱥᱮ, ᱵᱟᱝᱠᱷᱟᱱ ᱟᱛᱨᱟ ᱨᱮ ᱟᱲᱟᱨᱮᱢ ᱟᱲᱟᱜ ᱜᱤᱰᱤ ᱜᱚᱫ ᱠᱟᱜᱼᱟ᱾ ᱟᱢ ᱦᱚᱸ ᱱᱮᱜᱼᱮ ᱦᱟᱨᱟ ᱛᱚᱨᱟ ᱠᱚᱲᱟ ᱞᱮᱠᱟ ᱜᱮᱢ ᱪᱷᱚᱱᱴᱟᱞ ᱟᱹᱪᱩᱨᱚᱜᱼᱟ᱾ ᱚᱠᱚᱭᱟᱜ ᱵᱩᱜᱤ ᱠᱟᱛᱷᱟ ᱦᱚᱸ ᱵᱟᱢ ᱵᱟᱛᱟᱣ ᱫᱟᱲᱮᱭᱟᱜᱼᱟ᱾ ᱱᱚᱜᱼᱚᱭ ᱡᱮ ᱵᱟᱝ ᱵᱟᱛᱟᱣ ᱥᱟᱱᱟ, ᱡᱟᱹᱱᱤᱡ ᱱᱚᱜᱼᱚ ᱱᱚᱣᱟ ᱜᱮ ᱤᱜᱳ ᱫᱚᱠᱚ ᱢᱮᱛᱟᱜᱼᱟ᱾ ᱱᱚᱜᱼᱚ ᱱᱚᱣᱟ ᱜᱮ ᱤᱜᱳ ᱫᱚᱠᱚ ᱢᱮᱛᱟᱜᱼᱟ᱾ ᱟᱢ ᱵᱩᱡᱽ ᱠᱟᱛᱮ ᱦᱚᱸ ᱡᱚᱠᱷᱚᱱ ᱵᱟᱢ ᱵᱩᱡᱟ, ᱵᱟᱰᱟᱭ ᱠᱟᱛᱮ ᱦᱚᱸ ᱡᱚᱠᱷᱚᱱ ᱵᱟᱢ ᱵᱟᱛᱟᱣ ᱞᱟᱹᱜᱤᱫᱚᱜ ᱠᱟᱱᱟ, ᱪᱮᱫᱟᱜ? ᱟᱢᱟᱜ ᱢᱟᱹᱱ ᱠᱷᱟᱴᱚᱜ ᱠᱟᱱ ᱛᱟᱢᱟ᱾ ᱛᱟᱨ ᱢᱟᱱᱮ ᱪᱮᱫ? ᱱᱚᱜᱼᱚ ᱱᱚᱣᱟ ᱫᱚ ᱤᱜᱳ ᱠᱟᱱᱟ᱾ ᱟᱹᱰᱤ ᱥᱚᱢᱚᱭ ᱱᱚᱝᱠᱟ ᱩᱭᱦᱟᱹᱨᱚᱜ ᱠᱟᱱᱟ ᱡᱮ ᱟᱢ ᱜᱮ ᱥᱚᱢᱟᱡᱽ ᱠᱟᱛᱷᱟᱢ ᱢᱮᱱᱟᱭᱟ᱾ ᱤᱧ ᱫᱚ ᱱᱚᱣᱟ ᱠᱟᱛᱷᱟ ᱫᱚ ᱵᱟᱹᱧ ᱢᱮᱱᱫᱟ, ᱢᱮᱱᱠᱷᱟᱱ ᱯᱟᱹᱴᱷᱩᱣᱟᱹ ᱡᱩᱣᱟᱹᱱ ᱠᱚ ᱛᱟᱞᱟᱨᱮ ᱪᱚᱨᱪᱟᱭ ᱢᱮᱥᱮ, ᱟᱢ ᱦᱚᱸ ᱢᱮᱱ ᱢᱮ᱾ ᱤᱧ ᱫᱚ ᱤᱧᱟᱹᱜ ᱵᱚᱠᱛᱚᱵᱵᱚ ᱫᱚ ᱱᱚᱣᱟ ᱜᱮ ᱠᱟᱱᱟ ᱛᱚ, ᱡᱚᱛᱚ ᱦᱚᱲ ᱜᱮ ᱱᱚᱣᱟ ᱥᱚᱢᱟᱡᱽ ᱪᱮᱛᱟᱱ ᱨᱮᱵᱚᱱ ᱪᱚᱨᱪᱟᱭ ᱢᱟ, ᱵᱩᱜᱤ ᱵᱟᱹᱲᱤᱡ ᱵᱚᱱ ᱵᱤᱥᱞᱮᱥᱚᱱ ᱢᱟ, ᱵᱮᱠᱠᱷᱟᱭ ᱢᱟᱵᱚᱱ, ᱥᱤᱲᱤ ᱵᱤᱥᱲᱤ ᱢᱟᱵᱚᱱ, ᱥᱚᱜ ᱥᱮᱴᱮᱡ ᱢᱟᱵᱚᱱ᱾ ᱢᱮᱱᱠᱷᱟᱱ ᱤᱧ ᱦᱚᱸ ᱛᱮᱦᱮᱧ ᱡᱩᱫᱤ ᱵᱟᱹᱧ ᱢᱮᱱᱟ ᱥᱮ, ᱯᱟᱹᱴᱷᱩᱣᱟᱹ ᱡᱩᱣᱟᱹᱱ ᱠᱚ ᱛᱟᱞᱟ ᱠᱷᱚᱱ ᱛᱮᱦᱮᱧ ᱢᱤᱫ ᱫᱤᱱ ᱥᱚᱢᱟᱡᱽ ᱟᱫᱚᱜᱼᱟ, ᱥᱟᱶᱛᱟ ᱟᱫᱚᱜᱼᱟ, ᱡᱟᱹᱛᱟᱜ ᱩᱯᱨᱩᱢ ᱟᱫᱚᱜᱼᱟ᱾ ᱪᱮᱫᱟᱜ? ᱱᱤᱛ ᱜᱮ ᱠᱤᱪᱷᱩ ᱥᱚᱝᱜᱚᱴᱷᱚᱱ ᱫᱚ ᱥᱟᱶᱛᱟ ᱨᱮᱱᱟᱜ ᱫᱷᱟᱨ ᱵᱟᱠᱚ ᱫᱷᱟᱨᱟᱣᱟ, ᱡᱟᱹᱛ ᱥᱟᱶᱛᱟ ᱨᱮᱱᱟᱜ ᱫᱷᱟᱨ ᱵᱟᱠᱚ ᱫᱷᱟᱨᱟᱣᱟ᱾ ᱠᱤᱪᱷᱩ ᱥᱚᱝᱜᱚᱴᱷᱚᱱ ᱫᱚ ᱥᱟᱶᱛᱟ ᱥᱟᱞᱟᱜ ᱨᱟᱡᱽᱟᱹᱨᱤ ᱠᱚ ᱥᱚᱲᱮ ᱢᱮᱥᱟ ᱠᱟᱛᱮ ᱞᱟᱦᱟᱜ ᱠᱚ ᱨᱤᱠᱟᱹᱭᱮᱫᱟ᱾ ᱢᱟᱱᱮ, ᱡᱟᱹᱛ ᱥᱟᱶᱛᱟ ᱨᱮᱱᱟᱜ ᱥᱚᱢᱯᱚᱫ ᱥᱚᱨᱮᱥ ᱵᱟᱠᱚ ᱢᱚᱱᱮ ᱫᱟᱲᱮ ᱠᱟᱣᱫᱟ᱾ ᱨᱟᱡᱽᱟᱹᱨᱤ ᱚᱠᱟ ᱴᱷᱮᱱ ᱞᱟᱹᱠᱛᱤ ᱢᱮᱱᱟᱜᱼᱟ, ᱚᱸᱰᱮ ᱨᱟᱡᱽᱟᱹᱨᱤ ᱢᱮ, ᱢᱮᱱᱠᱷᱟᱱ ᱥᱟᱶᱛᱟ ᱡᱟᱦᱟᱸ ᱴᱷᱮᱱ ᱞᱟᱹᱠᱛᱤ ᱢᱮᱱᱟᱜᱼᱟ, ᱚᱸᱰᱮ ᱫᱚ ᱥᱟᱶᱛᱟ ᱨᱮᱱᱟᱜ ᱠᱟᱹᱢᱤ ᱜᱮ ᱠᱚᱨᱵᱟᱨ ᱫᱚᱨᱠᱟᱨ᱾ ᱱᱚᱣᱟ ᱡᱟᱦᱟᱸᱭ ᱠᱚ ᱥᱚᱲᱮ ᱢᱤᱫ ᱮᱫᱟ, ᱤᱧ ᱫᱚ ᱱᱤᱛ ᱦᱚᱸ ᱱᱚᱜᱼᱚ ᱱᱚᱣᱟ ᱢᱚᱛ ᱨᱮᱫᱚ ᱤᱧ ᱵᱟᱹᱧ ᱢᱤᱫ ᱢᱚᱛ ᱫᱟᱲᱮ ᱠᱟᱣᱫᱟ᱾ ᱪᱟᱲ ᱪᱟᱲᱟᱣ ᱠᱟᱛᱮ ᱦᱚᱲ ᱛᱮᱦᱮᱧ ᱥᱳᱥᱟᱞ ᱢᱤᱰᱤᱭᱟ ᱠᱚᱨᱮ ᱠᱚ ᱢᱮᱱᱫᱟ, ᱨᱟᱡᱽᱟᱹᱨᱤ ᱨᱮᱱᱟᱜ ᱞᱟᱹᱠᱛᱤ ᱢᱮᱱᱟᱜᱼᱟ, ᱨᱟᱡᱽᱟᱹᱨᱤ ᱨᱮᱱᱟᱜ ᱞᱟᱹᱠᱛᱤ ᱢᱮᱱᱟᱜᱼᱟ ᱛᱚ᱾ ᱤᱧ ᱦᱚᱸᱛᱚᱧ ᱢᱮᱱᱫᱟ ᱢᱮᱱᱟᱜᱼᱟ᱾ ᱢᱤᱫᱴᱟᱝ ᱯᱟᱹᱴᱷᱩᱣᱟᱹ ᱜᱤᱫᱽᱨᱟᱹᱣᱟᱜ ᱦᱟᱨᱟ ᱛᱚᱨᱟ ᱡᱤᱭᱚᱱ ᱨᱮ ᱡᱩᱫᱤ ᱨᱟᱡᱽᱟᱹᱨᱤ ᱵᱟᱝ ᱛᱟᱦᱮᱱᱟ, ᱥᱚᱝᱜᱚᱴᱷᱚᱱ ᱵᱟᱝ ᱛᱟᱦᱮᱱᱟ, ᱩᱱᱤ ᱛᱤᱥ ᱦᱚᱸ ᱵᱟᱭ ᱠᱮᱴᱮᱡᱚᱜᱼᱟ᱾ ᱤᱧ ᱦᱚᱸᱛᱚᱧ ᱢᱮᱱᱫᱟ᱾ ᱢᱮᱱᱠᱷᱟᱱ ᱱᱚᱝᱠᱟ ᱫᱚ ᱵᱟᱝ ᱠᱟᱱᱟ, ᱦᱟᱲᱟᱢ ᱵᱚᱭᱮᱥ ᱨᱮᱢ ᱨᱟᱡᱽᱱᱤᱛᱤ ᱞᱮᱠᱷᱟᱱ ᱟᱢ ᱡᱚᱛᱚᱢ ᱵᱩᱡᱟ, ᱟᱢ ᱫᱚ ᱥᱟᱨᱟᱫᱤᱱᱮᱢ ᱜᱚᱱᱰᱚᱜᱳᱞᱟ᱾ ᱚᱱᱟ ᱛᱮᱜᱮ ᱛᱚ ᱠᱚᱞᱮᱡᱽ ᱡᱤᱭᱚᱱ ᱨᱮᱫᱚ ᱨᱟᱡᱽᱱᱤᱛᱤ ᱨᱮᱱᱟᱜ ᱟᱠᱷᱲᱟ ᱠᱟᱱᱟ᱾ ᱱᱚᱣᱟ ᱟᱹᱰᱤ ᱦᱚᱲ ᱵᱟᱠᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱤᱧ ᱫᱚ ᱡᱟᱦᱟᱸᱭ ᱨᱟᱡᱽᱟᱹᱨᱤ ᱫᱚᱞ ᱢᱮᱱᱟᱜᱼᱟ, ᱚᱱᱟ ᱥᱟᱞᱟᱜ ᱜᱤᱧ ᱮᱠᱢᱚᱛ ᱠᱟᱱᱟ᱾ ᱫᱚᱨᱠᱟᱨ, ᱥᱚᱝᱜᱚᱴᱷᱚᱱ ᱫᱚᱨᱠᱟᱨ᱾ ᱧᱮᱞ ᱛᱟᱵᱚᱱ ᱯᱮ, ᱱᱚᱜᱼᱚᱭ ᱡᱮ ᱡᱟᱦᱟᱸ ᱠᱟᱛᱷᱟ ᱠᱚ ᱦᱟᱸᱜ ᱤᱧ ᱢᱮᱱ ᱤᱫᱤᱭᱮᱫ ᱫᱚ, ᱠᱤᱪᱷᱩ ᱥᱚᱝᱜᱚᱴᱷᱚᱱ ᱫᱚ ᱥᱟᱶᱛᱟ ᱥᱩᱥᱟᱹᱨ ᱧᱩᱛᱩᱢ ᱛᱮ ᱥᱟᱶᱛᱟ ᱜᱮᱠᱚ ᱜᱟᱭᱞᱚ ᱥᱟᱭᱞᱚ ᱪᱟᱵᱟ ᱤᱫᱤ ᱠᱮᱫᱟ᱾ ᱱᱚᱜᱼᱚ ᱱᱚᱣᱟ ᱥᱟᱹᱛ ᱥᱟᱢᱴᱟᱣ ᱠᱟᱜ ᱟᱨᱚ ᱛᱤᱱᱟᱹᱜ ᱡᱩᱜᱽ ᱡᱮ ᱞᱟᱜᱟᱜᱼᱟ, ᱱᱚᱣᱟ ᱟᱨ ᱢᱤᱫᱴᱟᱝ ᱩᱭᱦᱟᱹᱨ ᱨᱮᱱᱟᱜ ᱠᱟᱛᱷᱟ ᱠᱟᱱᱟ᱾ ᱜᱟᱭᱞᱚ ᱥᱟᱭᱞᱚ ᱪᱟᱵᱟ ᱟᱠᱟᱫᱟ ᱠᱚ᱾ ᱱᱚᱜᱼᱚᱭ ᱡᱮ ᱨᱚᱲ ᱤᱧ ᱮᱦᱚᱵ ᱟᱠᱟᱫ ᱛᱟᱵᱚᱱᱟ ᱦᱟᱸᱜ, ᱤᱧ ᱨᱚᱲ ᱤᱫᱤᱭᱮᱫᱟ ᱛᱚ, ᱟᱸᱡᱚᱢ ᱤᱫᱤ ᱛᱟᱵᱚᱱ ᱯᱮ᱾ ᱢᱟᱱᱮ ᱚᱠᱟ ᱦᱚᱸ ᱠᱷᱤ ᱵᱚᱠ ᱵᱟᱢ ᱧᱟᱢᱟ᱾ ᱢᱤᱫᱴᱟᱝ ᱠᱷᱤ, ᱢᱤᱫᱴᱟᱝ ᱵᱚᱠ ᱡᱩᱫᱤ ᱵᱟᱢ ᱧᱟᱢᱟ, ᱟᱢ ᱚᱠᱟ ᱪᱮᱫ ᱛᱮ ᱦᱚᱸ ᱵᱟᱢ ᱯᱟᱸᱡᱟ ᱧᱟᱢ ᱫᱟᱲᱮᱭᱟᱜᱼᱟ᱾ ᱱᱚᱛᱮ ᱱᱚᱜᱼᱚ ᱱᱚᱣᱟ ᱜᱟᱭᱞᱳ ᱥᱟᱭᱞᱳ ᱫᱟᱣ ᱨᱮ ᱠᱤᱪᱷᱩ ᱥᱚᱝᱜᱚᱴᱷᱚᱱ ᱫᱚ ᱥᱟᱶᱛᱟ ᱜᱮ ᱠᱩᱠᱞᱤ ᱪᱤᱱᱦᱟᱹ ᱨᱮᱠᱚ ᱥᱟᱢᱟᱝ ᱠᱟᱫᱮᱭᱟ᱾ ᱠᱤᱪᱷᱩ ᱦᱚᱲᱟᱜ ᱢᱚᱱᱮ ᱨᱮᱫᱚ ᱢᱟᱹᱡᱷᱤ ᱟᱹᱨᱤ ᱵᱟᱝ ᱵᱷᱟᱜᱮᱭᱟ, ᱥᱟᱶᱛᱟ ᱵᱟᱝ ᱵᱮᱥᱟ, ᱦᱟᱺᱰᱤ ᱯᱟᱹᱣᱨᱟᱹ ᱨᱮ ᱡᱚᱵᱮᱜ ᱠᱟᱱᱟ, ᱱᱚᱣᱟ ᱫᱚ ᱰᱟᱹᱱ ᱛᱮ ᱰᱷᱟᱱ ᱰᱷᱟᱱᱚᱜ ᱠᱟᱱᱟ, ᱢᱟᱱᱮ ᱮᱢᱟᱱ ᱛᱮᱭᱟᱜ᱾ ᱢᱮᱱᱠᱷᱟᱱ ᱱᱚᱣᱟ ᱵᱷᱟᱨᱚᱛ ᱫᱤᱥᱚᱢ ᱡᱮ ᱪᱟᱲ ᱪᱟᱲᱟᱣ ᱪᱟᱵᱟᱜ ᱠᱟᱱᱟ, ᱪᱚᱠᱞᱮᱴ ᱯᱷᱚᱴᱠᱟ ᱞᱮᱠᱟ ᱚᱴᱮᱡᱚᱜ ᱠᱟᱱᱟ ᱫᱤᱱᱟᱹᱢ ᱦᱤᱞᱳᱜ ᱜᱮ, ᱱᱚᱜᱼᱚ ᱱᱚᱰᱮ ᱫᱚ ᱱᱚᱡᱚᱨ ᱜᱮ ᱵᱟᱹᱪᱩᱜ ᱛᱟᱠᱚᱣᱟ᱾ ᱩᱱᱤ ᱵᱩᱫ ᱟᱹᱠᱤᱞ ᱜᱮ ᱵᱟᱹᱪᱩᱜ ᱛᱟᱭᱟ᱾ ᱟᱢ ᱚᱞᱚᱜ ᱠᱚᱲᱟ ᱡᱩᱫᱤ ᱚᱸᱰᱮᱢ ᱥᱮᱴᱮᱨᱮᱢ ᱛᱟᱦᱮᱸ ᱠᱚᱜᱼᱟ, ᱱᱚᱣᱟ ᱵᱟᱝ ᱜᱷᱚᱴᱟᱣ ᱠᱚᱜᱼᱟ᱾ ᱟᱢᱟᱜ ᱠᱚᱱᱴᱨᱤᱵᱤᱭᱩᱥᱚᱱ ᱪᱮᱫ ᱠᱟᱱᱟ ᱱᱚᱣᱟ ᱥᱚᱢᱟᱡᱽ ᱛᱟᱞᱟᱨᱮ? ᱵᱟᱢ ᱩᱭᱦᱟᱹᱨᱟ? ᱟᱢᱟᱜ ᱠᱚᱱᱴᱨᱤᱵᱤᱭᱩᱥᱚᱱ ᱪᱮᱫ ᱠᱟᱱᱟ? ᱱᱩᱠᱩ ᱡᱩᱫᱤ ᱠᱚ ᱢᱟᱛᱟᱞ ᱟᱠᱟᱱ ᱠᱷᱟᱱ, ᱟᱢ ᱚᱸᱰᱮ ᱪᱟᱞᱟᱣ ᱠᱟᱛᱮ ᱱᱚᱣᱟ ᱥᱩᱫᱷᱨᱟᱹᱣ ᱠᱟᱜ ᱞᱟᱹᱜᱤᱫ ᱟᱢᱟᱜ ᱵᱷᱩᱢᱤᱠᱟ ᱪᱮᱫ ᱠᱟᱱᱟ? ᱩᱱᱤ ᱫᱚ ᱛᱚᱵᱩᱭ ᱠᱟᱹᱢᱤ ᱠᱟᱱᱟ, ᱟᱢ ᱫᱚ? ᱤᱧ ᱫᱩᱧ ᱢᱮᱱᱫᱟ ᱩᱱᱤ ᱫᱚᱭ ᱠᱟᱹᱢᱤ ᱠᱟᱱᱟ, ᱟᱢ ᱪᱮᱫ ᱮᱢ ᱪᱤᱠᱟᱹᱭᱮᱫᱟ? ᱱᱚᱣᱟ ᱠᱩᱠᱞᱤ ᱵᱟᱝ ᱨᱟᱠᱟᱵᱼᱟ? ᱠᱷᱟᱹᱞᱤ ᱥᱚᱢᱟᱡᱽ ᱜᱮᱢ ᱪᱟᱲᱪᱟᱲᱟᱣ ᱠᱮᱫᱮᱭᱟ, ᱥᱚᱢᱟᱡᱽ ᱜᱮᱢ ᱪᱟᱲᱪᱟᱲᱟᱣ ᱠᱮᱫᱮᱭᱟ᱾ ᱚᱱᱟ ᱨᱮᱱᱟᱜ ᱵᱩᱜᱤ ᱪᱮᱫ ᱢᱮᱱᱟᱜᱼᱟ, ᱱᱚᱣᱟ ᱵᱩᱡᱽ ᱨᱮᱱᱟᱜ ᱢᱤᱫ ᱫᱤᱱ ᱜᱟᱱ ᱦᱚᱸᱛᱚ ᱵᱟᱢ ᱪᱮᱥᱴᱟ ᱟᱠᱟᱫᱟ᱾ ᱠᱷᱟᱹᱞᱤ ᱚᱸᱰᱮ ᱜᱮ ᱯᱨᱚᱥᱱᱚ ᱪᱤᱱᱦᱚ ᱠᱮᱫᱟᱢ᱾ ᱪᱮᱫᱟᱜ? ᱟᱨᱦᱚᱸ ᱠᱤᱪᱷᱩ ᱥᱚᱝᱜᱚᱴᱷᱚᱱ ᱫᱚ ᱥᱟᱶᱛᱟ ᱜᱮ ᱫᱟᱲᱮ ᱠᱟᱛᱮ ᱟᱯᱱᱟᱨᱟᱜ ᱯᱷᱟᱭᱫᱟ ᱞᱟᱹᱜᱤᱫ ᱠᱟᱭᱫᱟ ᱠᱚ ᱪᱟᱞᱟᱣ ᱮᱫᱟ᱾ ᱠᱚᱴᱷᱤᱱ ᱦᱟᱦᱟᱲᱟ ᱠᱟᱛᱷᱟ ᱱᱚᱣᱟ ᱫᱚ᱾ ᱚᱱᱮ ᱦᱟᱹᱛᱤ ᱩᱫᱩᱜ ᱠᱟᱛᱮ ᱦᱳᱲᱳ ᱵᱟᱠᱚ ᱟᱹᱫᱟᱹᱭᱟ, ᱚᱱᱠᱟᱜᱮ ᱥᱟᱶᱛᱟ ᱩᱫᱩᱜ ᱠᱟᱛᱮ ᱠᱟᱭᱫᱟ ᱠᱚ ᱪᱟᱞᱟᱣ ᱮᱫᱟ᱾ ᱚᱠᱚᱭ ᱫᱚ ᱟᱯᱱᱟᱨᱟᱜ ᱥᱟᱨᱛᱷᱚ ᱯᱩᱨᱚᱱ ᱠᱟᱜ ᱞᱟᱹᱜᱤᱫ, ᱚᱠᱚᱭ ᱠᱚᱫᱚ ᱨᱟᱡᱽᱟᱹᱨᱤ ᱨᱮ ᱴᱤᱠᱤᱴ ᱧᱟᱢ ᱠᱟᱜ ᱞᱟᱹᱜᱤᱫ, ᱚᱠᱚᱭ ᱠᱚᱫᱚ ᱟᱨᱦᱚᱸ ᱢᱤᱫᱴᱟᱝ ᱯᱨᱚᱢᱳᱥᱚᱱᱤᱧ ᱧᱟᱢ ᱠᱟᱜ ᱞᱟᱹᱜᱤᱫ ᱪᱟᱹᱠᱨᱤ ᱠᱚᱨᱮ, ᱱᱚᱝᱠᱟ᱾ ᱟᱫᱚ ᱡᱟᱦᱟᱸᱭ ᱦᱟᱲᱟᱢ ᱠᱚᱠᱚ ᱵᱩᱡᱽ ᱮᱫᱟ, ᱩᱱᱠᱩ ᱠᱚ ᱢᱚᱱᱮ ᱡᱚᱝ ᱠᱟᱱᱟ, ᱵᱤᱨᱳᱫᱷ ᱠᱟᱛᱮ ᱞᱟᱵᱷ ᱪᱮᱫ? ᱠᱤᱪᱷᱩ ᱠᱤᱪᱷᱩ ᱫᱚᱠᱚ ᱵᱩᱡᱷᱟᱹᱣ ᱮᱫᱟ ᱡᱮ ᱱᱩᱠᱩ ᱦᱚᱲ ᱠᱚᱫᱚ ᱢᱚᱡᱽ ᱵᱟᱠᱚ ᱠᱟᱹᱢᱤᱭᱮᱫᱟ, ᱢᱮᱱᱠᱷᱟᱱ ᱩᱱᱠᱩ ᱠᱚ ᱩᱭᱦᱟᱹᱨ ᱮᱫᱟ ᱡᱮ ᱤᱧ ᱱᱚᱰᱮᱧ ᱢᱮᱱᱟ, ᱪᱮᱫ ᱠᱚ ᱢᱚᱱᱮᱧᱟ, ᱟᱨ ᱠᱤᱪᱷᱩ ᱫᱤᱱ ᱛᱟᱭᱚᱢ ᱦᱚᱭᱛᱳ ᱱᱚᱣᱟ ᱫᱷᱩᱲᱤ ᱫᱷᱟᱹᱨᱛᱤ ᱠᱷᱚᱱᱤᱧ ᱚᱪᱚᱜᱼᱟ, ᱥᱟᱦᱟᱜ ᱟᱹᱧ, ᱛᱮᱦᱮᱧ ᱱᱚᱣᱟᱧ ᱵᱤᱨᱳᱫᱟ, ᱢᱮᱱᱠᱷᱟᱱ ᱵᱩᱡᱽ ᱠᱟᱜ ᱛᱟᱵᱚᱱ ᱯᱮ, ᱚᱱᱮ ᱚᱱᱱᱟᱭ ᱡᱮ ᱠᱚᱨᱮ ᱚᱱᱱᱟᱭ ᱡᱮ ᱥᱚᱦᱮ, ᱢᱤᱫᱴᱟᱝ ᱵᱷᱟᱵᱽ ᱥᱚᱢᱯᱨᱚᱥᱚᱨᱚᱱ ᱢᱮᱱᱟᱜᱼᱟ ᱵᱟᱝᱞᱟ ᱨᱮ᱾ ᱡᱟᱦᱟᱸᱭᱮ ᱚᱱᱱᱟᱭᱮᱫᱟ, ᱠᱟᱹᱭᱮᱫᱟ, ᱩᱱᱤ ᱡᱟᱦᱟᱸ ᱞᱮᱠᱟ ᱫᱟᱭᱤ ᱠᱟᱱᱟᱭ, ᱟᱨ ᱡᱟᱦᱟᱸᱭ ᱠᱟᱹᱭᱮ ᱥᱟᱦᱟᱣ ᱠᱟᱜ ᱠᱟᱱᱟ, ᱩᱱᱤ ᱦᱚᱸ ᱥᱚᱢᱟᱱ ᱫᱟᱭᱤ ᱠᱟᱱᱟᱭ, ᱩᱱᱤ ᱦᱚᱸ ᱥᱚᱢᱟᱱ ᱫᱟᱭᱤ ᱠᱟᱱᱟᱭ᱾ ᱚᱱᱟᱛᱮ ᱨᱚᱲ ᱫᱚ ᱫᱚᱨᱠᱟᱨ᱾ ᱦᱮᱸ, ᱱᱚᱝᱠᱟ ᱫᱚ ᱟᱞᱚᱢ ᱢᱮᱱᱟ, ᱱᱤᱛ ᱦᱚᱸ ᱟᱵᱚ ᱵᱷᱤᱛᱤᱨ ᱨᱮᱫᱚ ᱢᱤᱫᱴᱟᱝ ᱥᱟᱹᱜᱟᱹᱭ ᱢᱮᱱᱟᱜᱼᱟ ᱥᱟᱱᱛᱟᱲ ᱡᱟᱹᱛ ᱛᱟᱞᱟ ᱨᱮᱫᱚ᱾ ᱥᱟᱱᱛᱟᱲ ᱡᱟᱹᱛ ᱫᱚ ᱚᱱᱟᱛᱮ ᱥᱟᱹᱜᱟᱹᱭ ᱟᱛᱮ ᱠᱚ ᱨᱚᱲᱟ, ᱚᱱᱟᱛᱮ ᱥᱤᱴᱟᱹᱜ ᱯᱟᱴᱟᱜ ᱵᱟᱠᱚ ᱨᱚᱲᱟ᱾ ᱪᱮᱫᱟᱜ? ᱟᱢ ᱫᱚ ᱦᱚᱭ ᱦᱚᱯᱚᱱ ᱵᱟᱢ ᱦᱩᱭᱩᱜᱼᱟ, ᱵᱟᱝᱠᱷᱟᱱ ᱫᱚᱢ ᱫᱟᱫᱟ ᱠᱟᱱᱟ, ᱵᱟᱝᱠᱷᱟᱱᱮᱢ ᱵᱚᱭᱦᱟ ᱠᱟᱱᱟ, ᱵᱟᱝᱠᱷᱟᱱᱮᱢ ᱜᱚᱲᱚᱢ ᱦᱟᱲᱟᱢ ᱠᱟᱱᱟ, ᱡᱟᱦᱟᱸᱭ ᱜᱮ ᱠᱟᱱᱟᱢ᱾ ᱚᱱᱟᱛᱮ ᱨᱟᱡᱽᱟᱹᱨᱤ ᱫᱚᱞ ᱠᱚᱦᱚᱸ ᱛᱮᱦᱮᱧ ᱠᱷᱚᱱ 10-15 ᱵᱚᱪᱷᱚᱨ, 20 ᱵᱚᱪᱷᱚᱨ ᱢᱟᱲᱟᱝ ᱡᱩᱫᱤ ᱵᱚᱱ ᱪᱟᱞᱟᱜᱼᱟ ᱥᱮ, ᱢᱤᱫᱴᱟᱝ ᱦᱚᱲᱟᱜ ᱧᱩᱛᱩᱢ ᱛᱮᱫᱚ ᱫᱚᱢᱮ ᱵᱟᱠᱚ ᱢᱮᱱᱟ, ᱵᱟᱠᱚ ᱢᱮᱱ ᱛᱟᱦᱮᱸᱫ᱾ ᱩᱱᱤ ᱨᱟᱡᱽᱟᱹᱨᱤ ᱫᱚᱞ ᱵᱟᱹᱲᱤᱡ ᱟᱠᱟᱫᱟᱭ, ᱱᱚᱜᱼᱚ ᱱᱚᱣᱟ ᱜᱮᱠᱚ ᱢᱮᱱᱟ᱾ ᱚᱱᱟᱛᱮ ᱤᱧ ᱦᱚᱸ ᱧᱩᱛᱩᱢ ᱧᱩᱢ ᱠᱟᱛᱮᱧ ᱨᱚᱲ ᱫᱟᱲᱮᱭᱟᱜᱼᱟ, ᱵᱟᱹᱧ ᱨᱚᱲ ᱫᱟᱲᱮᱭᱟᱜᱼᱟ, ᱱᱚᱣᱟ ᱦᱤᱢᱢᱚᱛ ᱢᱮᱱᱟᱜ ᱛᱤᱧᱟ, ᱢᱮᱱᱠᱷᱟᱱ ᱱᱚᱣᱟ ᱫᱚ ᱤᱧᱟᱹᱜ ᱥᱤᱥᱴᱟᱪᱟᱨ ᱠᱚ ᱢᱮᱛᱟᱜᱼᱟ ᱥᱮ, ᱵᱷᱚᱫᱨᱚᱛᱟ ᱠᱚ ᱢᱮᱛᱟᱜᱼᱟ ᱥᱮ, ᱱᱚᱜᱼᱚ ᱱᱚᱣᱟ ᱨᱮ ᱚᱠᱟ ᱠᱚᱴᱷᱮᱱ ᱪᱚ ᱵᱟᱫᱷᱟᱜᱼᱟ, ᱞᱟᱜᱟᱜᱼᱟ, ᱞᱟᱲᱟᱜᱼᱟ᱾ ᱚᱱᱟ ᱠᱷᱟᱹᱛᱤᱨ ᱢᱤᱫᱴᱟᱝ ᱥᱚᱝᱜᱚᱴᱷᱚᱱ ᱧᱩᱛᱩᱢ ᱛᱮᱢ ᱨᱚᱲ ᱫᱟᱲᱮᱭᱟᱜᱼᱟ, ᱢᱮᱱᱠᱷᱟᱱ ᱢᱤᱫᱴᱟᱝ ᱯᱟᱨᱴᱤᱠᱩᱞᱟᱨ ᱦᱚᱲ ᱧᱩᱛᱩᱢ ᱛᱮᱫᱚ ᱵᱟᱢ ᱨᱚᱲ ᱫᱟᱲᱮᱭᱟᱜᱼᱟ᱾ ᱨᱚᱲᱟᱠᱚ, ᱚᱠᱟ ᱥᱚᱢᱚᱭ ᱠᱚ ᱨᱚᱲᱟ? ᱡᱚᱠᱷᱚᱱ ᱥᱟᱹᱨᱤ ᱥᱟᱹᱨᱤ ᱜᱮ ᱫᱚᱢᱮ ᱚᱠᱟ ᱠᱚᱴᱷᱮᱱ ᱪᱚ ᱪᱤᱠᱟᱹ ᱤᱫᱤ ᱜᱚᱫᱚᱜ ᱠᱟᱱᱟ, ᱮᱠᱫᱚᱢ ᱩᱱᱤ ᱦᱚᱲ ᱦᱚᱛᱮ ᱛᱮᱜᱮ ᱚᱱᱠᱟᱜ ᱠᱟᱱᱟ, ᱩᱱ ᱫᱚᱠᱚ ᱨᱚᱲᱟ᱾ ᱢᱮᱱᱠᱷᱟᱱ ᱮᱱᱦᱚᱸ ᱵᱩᱡᱽ ᱦᱩᱭᱩᱜᱼᱟ, ᱥᱚᱝᱜᱚᱴᱷᱚᱱ ᱫᱚ ᱩᱱᱤ ᱢᱚᱛᱚᱣᱟᱜ ᱫᱚ ᱵᱟᱝ ᱠᱟᱱᱟ᱾ ᱚᱱᱟᱛᱮ ᱢᱤᱫ ᱦᱚᱲᱮ ᱵᱟᱹᱲᱤᱡ ᱟᱠᱟᱫ ᱠᱷᱟᱱ ᱫᱚ ᱥᱚᱝᱜᱚᱴᱷᱚᱱ ᱪᱮᱫ ᱮ ᱪᱤᱠᱟᱹ ᱠᱮᱫᱟ? ᱟᱢ ᱩᱱᱤ ᱵᱟᱢ ᱠᱟᱭᱫᱟ ᱫᱟᱲᱮᱭᱟᱫᱮᱭᱟ, ᱵᱟᱹᱠᱤ ᱠᱚᱫᱚ ᱯᱮ ᱠᱚᱭᱚᱜ ᱟᱠᱟᱫᱟ᱾ ᱱᱚᱜᱼᱚ ᱱᱚᱣᱟ ᱴᱷᱟᱶ ᱦᱩᱭᱩᱜ ᱠᱟᱱᱟ ᱢᱤᱫᱴᱟᱝ ᱴᱷᱟᱶ᱾ ᱱᱤᱭᱚᱱᱛᱨᱚᱠ ᱠᱚ ᱛᱟᱦᱮᱱᱟ ᱛᱚ, ᱢᱤᱫ ᱦᱚᱲ ᱱᱤᱭᱚᱱᱛᱨᱚᱠ ᱮ ᱛᱟᱦᱮᱱᱟ, ᱵᱟᱹᱱᱩᱜ ᱠᱚᱣᱟ᱾ ᱚᱠᱚᱭ ᱚᱠᱚᱭᱮ ᱱᱤᱭᱚᱱᱛᱨᱚᱱ ᱢᱮᱭᱟ? ᱱᱚᱣᱟ ᱦᱩᱭᱩᱜ ᱠᱟᱱᱟ ᱠᱟᱛᱷᱟ᱾ ᱱᱚᱜᱼᱚᱭ ᱱᱚᱰᱮ ᱜᱮ ᱤᱧᱟᱹᱜ ᱨᱚᱲ ᱨᱮᱱᱟᱜ ᱠᱟᱛᱷᱟ ᱫᱚ᱾ ᱛᱮᱦᱮᱧ ᱡᱩᱫᱤ ᱤᱧ ᱥᱚᱢᱟᱡᱽ ᱨᱮᱱᱟᱜ ᱠᱟᱛᱷᱟ ᱵᱟᱹᱧ ᱨᱚᱲᱟ, ᱥᱚᱢᱟᱡᱽ ᱛᱮᱦᱮᱧ ᱡᱩᱫᱤ ᱵᱟᱝ ᱥᱚᱜ ᱥᱮᱴᱮᱡᱚᱜᱼᱟ, ᱵᱩᱜᱤ ᱯᱟᱦᱴᱟ ᱡᱩᱫᱤ ᱛᱮᱦᱮᱧ ᱤᱧ ᱵᱟᱹᱧ ᱨᱚᱲᱟ, ᱵᱟᱹᱲᱤᱡ ᱯᱟᱦᱴᱟ ᱜᱮ ᱪᱟᱝᱠᱮᱜ ᱠᱟᱱᱟ᱾ ᱚᱱᱟ ᱠᱷᱟᱹᱛᱤᱨ ᱛᱮ ᱱᱚᱜᱼᱚ ᱱᱚᱣᱟ ᱫᱚᱧ ᱰᱟᱸᱵᱟᱨᱚᱝ ᱦᱚᱴᱚ ᱠᱟᱜ ᱠᱟᱱᱟ᱾ ᱟᱹᱰᱤ ᱨᱚᱠᱚᱢ ᱥᱚᱝᱜᱚᱴᱷᱚᱱ, ᱱᱚᱱ ᱯᱚᱞᱤᱴᱤᱠᱮᱞ, ᱯᱚᱞᱤᱴᱤᱠᱮᱞ, ᱱᱩᱱᱟᱹᱜ ᱥᱚᱝᱜᱚᱴᱷᱚᱱ ᱢᱮᱱᱟᱜᱼᱟ, ᱢᱮᱱᱠᱷᱟᱱ ᱥᱚᱢᱟᱡᱽ ᱨᱮᱱᱟᱜ ᱢᱤᱫᱴᱟᱝ ᱫᱟᱲᱮ ᱢᱮᱱᱟᱜᱼᱟ, ᱱᱚᱣᱟ ᱫᱚ ᱵᱩᱡᱽ ᱞᱟᱜᱟᱜᱼᱟ᱾ ᱪᱮᱫᱟᱜ? ᱚᱠᱟ ᱴᱷᱮᱱ ᱵᱚᱱ ᱵᱩᱡᱟ? ᱪᱤᱠᱟᱹ ᱛᱮᱵᱚᱱ ᱵᱩᱡᱟ? ᱱᱚᱜᱼᱚᱭ ᱡᱮ ᱯᱷᱩᱴᱟᱹ ᱜᱟᱢᱪᱷᱟ ᱛᱮ ᱫᱷᱩᱛᱤ ᱠᱟᱛᱮ, ᱯᱷᱩᱴᱟᱹ ᱜᱟᱢᱪᱷᱟ ᱛᱮ ᱫᱷᱩᱛᱤ ᱠᱟᱛᱮ, ᱵᱩᱡᱽ ᱯᱮ, ᱤᱧᱟᱹᱜ ᱪᱷᱚᱵᱤ ᱯᱷᱮᱥᱵᱩᱠ ᱨᱤᱧ ᱟᱯᱞᱳᱰᱟ, ᱵᱟᱝ ᱟᱯᱞᱳᱰᱚᱜ ᱠᱟᱱ ᱫᱚ, ᱱᱚᱣᱟ ᱫᱚ ᱪᱮᱫ ᱨᱮᱱᱟᱜ ᱫᱟᱲᱮ ᱠᱟᱱᱟ? ᱩᱭᱦᱟᱹᱨ ᱛᱟᱵᱚᱱ ᱯᱮ, ᱪᱮᱫ ᱨᱮᱱᱟᱜ ᱫᱟᱲᱮ ᱠᱟᱱᱟ? ᱥᱚᱢᱟᱡᱽ ᱨᱮᱱᱟᱜ ᱫᱟᱲᱮ ᱡᱩᱫᱤ ᱛᱮᱦᱮᱧ ᱵᱟᱝ ᱦᱩᱭ ᱠᱚᱜᱼᱟ ᱥᱮ, ᱟᱢ ᱯᱷᱩᱴᱟᱹ ᱜᱟᱢᱪᱷᱟ ᱛᱮ ᱫᱷᱩᱛᱤ ᱠᱟᱛᱮ ᱟᱢᱟᱜ ᱪᱷᱚᱵᱤ ᱵᱟᱢ ᱟᱯᱞᱳᱰ ᱠᱮᱭᱟ ᱵᱷᱟᱹᱭ᱾ ᱟᱢ ᱯᱮᱱᱴ, ᱡᱤᱱᱥ, ᱠᱳᱴ, ᱵᱞᱮᱡᱟᱨ, ᱱᱚᱣᱟ ᱜᱮᱢ ᱦᱚᱨᱚᱜ ᱠᱮᱭᱟ᱾ ᱢᱮᱱᱠᱷᱟᱱ ᱚᱠᱟ ᱴᱷᱮᱱ ᱪᱚ ᱢᱤᱫᱴᱟᱝ ᱥᱟᱱᱛᱟᱲ ᱥᱟᱱᱛᱟᱲ ᱵᱷᱟᱵᱽ, ᱤᱧ ᱦᱚᱸ ᱠᱟᱹᱱᱟᱹᱧ ᱥᱟᱱᱛᱟᱲ, ᱱᱚᱜᱼᱚ ᱱᱚᱣᱟ ᱵᱷᱟᱵᱽᱱᱟ ᱟᱢᱟᱜ ᱢᱚᱱᱮᱨᱮ ᱛᱟᱛᱮ ᱪᱮᱛᱚᱱ ᱦᱩᱭᱩᱜ, ᱚᱵᱚᱪᱮᱛᱚᱱ ᱦᱩᱭᱩᱜ, ᱜᱩᱨᱞᱟᱹᱣ ᱟᱹᱪᱩᱨᱚᱜᱼᱟ᱾ ᱤᱱᱠᱷᱟᱱ ᱜᱮ ᱛᱟᱛᱮ ᱫᱚᱝ ᱮᱱᱮᱡ ᱟᱠᱷᱲᱟ, ᱞᱟᱜᱽᱲᱮ ᱮᱱᱮᱡ ᱟᱠᱷᱲᱟ, ᱯᱚᱨᱚᱵᱽ ᱮᱱᱮᱡ ᱟᱠᱷᱲᱟ, ᱵᱟᱝᱠᱷᱟᱱ ᱢᱤᱴᱤᱝ ᱟᱠᱷᱲᱟ ᱨᱮ ᱯᱷᱩᱴᱟᱹ ᱜᱟᱢᱪᱷᱟ ᱛᱮ, ᱜᱟᱢᱪᱷᱟ ᱠᱟᱛᱮ, ᱫᱷᱩᱛᱤ ᱠᱟᱛᱮ, ᱫᱟᱦᱲᱤ ᱠᱟᱛᱮ ᱚᱸᱰᱮ ᱪᱟᱞᱟᱜ ᱨᱮᱱᱟᱜ ᱢᱤᱫ ᱵᱮᱲᱟ ᱜᱟᱱ ᱨᱮᱦᱚᱸ ᱟᱢᱟᱜ ᱢᱚᱱᱮ ᱢᱮᱱ ᱛᱟᱢᱟᱭ᱾ ᱱᱚᱜᱼᱚ ᱱᱚᱣᱟ ᱜᱮ ᱥᱚᱢᱟᱡᱽ ᱨᱮᱱᱟᱜ ᱫᱟᱲᱮ᱾ ᱟᱨᱦᱚᱸ ᱦᱟᱸᱜ ᱵᱚᱱ ᱛᱷᱩᱛᱤᱭᱟ, ᱯᱨᱚᱪᱩᱨ ᱵᱚᱱ ᱛᱷᱩᱛᱤᱭᱟ᱾ ᱦᱚᱸᱜᱼᱚ ᱱᱚᱣᱟ ᱠᱷᱟᱹᱛᱤᱨ ᱜᱮ ᱛᱮᱦᱮᱧ ᱤᱧ ᱥᱚᱢᱟᱡᱽ ᱛᱟᱞᱟᱨᱮ ᱱᱚᱣᱟ ᱠᱟᱛᱷᱟ ᱠᱚᱫᱚ ᱥᱟᱵ ᱨᱟᱠᱟᱵ ᱫᱚᱨᱠᱟᱨ᱾ ᱟᱨ ᱱᱚᱣᱟ ᱫᱚ ᱮᱠᱫᱚᱢ ᱚᱱᱮ ᱠᱚᱢᱮᱱᱴ ᱨᱮᱱᱟᱜ ᱛᱮᱞᱟ ᱠᱚᱜᱮ ᱠᱟᱱᱟ, ᱱᱚᱣᱟ ᱥᱤᱨᱤᱡ ᱪᱟᱞᱟᱜ ᱠᱟᱱᱟ᱾ ᱱᱚᱰᱮ ᱵᱟᱝ ᱢᱩᱪᱟᱹᱫ ᱟᱠᱟᱱᱟ, ᱟᱨᱦᱚᱸ ᱛᱟᱭᱚᱢ ᱛᱮ ᱦᱟᱸᱜ ᱦᱤᱡᱩᱜᱼᱟ᱾ ᱢᱟ ᱮᱱᱠᱷᱟᱱ ᱜᱟᱛᱮ ᱠᱚ, ᱟᱸᱡᱚᱢᱤᱭᱟᱹ ᱠᱚ, ᱵᱚᱭᱦᱟ ᱠᱚ, ᱡᱟᱣ ᱫᱤᱱ ᱞᱮᱠᱟᱜᱮ ᱤᱧ ᱥᱟᱶᱨᱮ ᱛᱟᱦᱮᱱ ᱛᱟᱵᱚᱱ ᱯᱮ ᱥᱟᱶᱨᱮ, ᱟᱨ ᱠᱚᱢᱮᱱᱴ ᱫᱚ ᱮᱠᱫᱚᱢ ᱟᱞᱚᱯᱮ ᱦᱤᱲᱤᱧᱟ᱾ ᱟᱯᱮᱭᱟᱜ ᱢᱚᱱᱮ ᱨᱮᱱᱟᱜ ᱠᱟᱛᱷᱟ ᱮᱠᱟᱞ ᱯᱮ ᱠᱚᱢᱮᱱᱴ ᱠᱟᱛᱮ ᱯᱮ ᱵᱟᱰᱟᱭ ᱦᱚᱪᱚᱧᱟ᱾ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱡᱟᱣ ᱫᱤᱱ ᱞᱟᱹᱜᱤᱫ ᱜᱮ ᱦᱚᱲᱢᱚ ᱡᱤᱣᱤ ᱛᱮ ᱢᱚᱡᱽ ᱛᱟᱦᱮᱱ ᱛᱟᱵᱚᱱ ᱯᱮ᱾ ᱱᱚᱝᱠᱟᱱ ᱢᱤᱫᱴᱟᱝ ᱚᱥᱟᱢ ᱵᱮᱲᱟ ᱟᱸᱥ ᱫᱚᱦᱚ ᱠᱟᱛᱮ ᱛᱮᱦᱮᱧᱟᱜ ᱱᱚᱣᱟ ᱵᱷᱤᱰᱤᱭᱳ ᱫᱚᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ᱾